ᱱᱳ ᱨᱳᱰ ᱱᱳ ᱵᱷᱳᱴ᱾ ᱱᱤᱛᱚᱜ ᱱᱚᱣᱟ ᱟᱸᱫᱳᱲ ᱨᱟᱠᱟᱵ ᱮᱱᱟ ᱡᱷᱟᱲᱠᱷᱚᱸᱰ ᱯᱚᱱᱚᱛ ᱨᱮᱭᱟᱜ ᱵᱳᱨᱤᱭᱳ ᱵᱞᱚᱠ ᱨᱮᱭᱟᱜ ᱯᱩᱣᱟᱞ ᱜᱨᱟᱢ ᱯᱚᱧᱪᱟᱭᱮᱛ ᱠᱷᱚᱱ᱾ ᱛᱷᱟᱹᱱᱤᱛ ᱦᱚᱲ ᱠᱚᱣᱟᱜ ᱫᱟᱹᱵᱤ, ᱨᱳᱰ ᱵᱟᱝ ᱛᱮᱭᱟᱨ ᱞᱮᱱᱠᱷᱟᱱ ᱩᱱᱠᱩ ᱵᱷᱳᱴ ᱵᱟᱝ ᱠᱚ ᱮᱢᱟ᱾ ᱟᱨ ᱩᱱᱠᱩᱣᱟᱜ ᱞᱟᱹᱭ, ᱚᱱᱟ ᱯᱚᱧᱪᱟᱭᱮᱛ ᱨᱮᱭᱟᱜ ᱟᱹᱰᱤ ᱟᱭᱢᱟ ᱰᱟᱦᱟᱨ ᱜᱮ ᱵᱟᱹᱲᱤᱡ ᱦᱟᱞᱚᱛ ᱨᱮ ᱢᱮᱱᱟᱜ ᱟᱠᱟᱫᱟ᱾ ᱟᱨ ᱚᱱᱟ ᱠᱷᱟᱹᱛᱤᱨ ᱜᱮ ᱩᱱᱠᱩᱣᱟᱜ ᱞᱟᱹᱭ, ᱱᱤᱭᱟᱹ ᱫᱷᱟᱣ ᱩᱱᱠᱩ ᱵᱷᱳᱴ ᱠᱚ ᱵᱚᱭᱠᱚᱴᱟ᱾ ᱪᱮᱫᱟᱜ ᱥᱮ ᱱᱚᱣᱟ ᱰᱟᱦᱟᱨ ᱛᱮᱭᱟᱨ ᱨᱮᱱᱟᱜ ᱠᱟᱛᱷᱟ ᱟᱹᱰᱤ ᱟᱭᱢᱟ ᱫᱤᱱ ᱠᱷᱚᱱ ᱜᱮ ᱩᱱᱠᱩ ᱠᱚ ᱞᱟᱹᱭ ᱟᱠᱚ ᱠᱟᱱᱟ ᱱᱮᱛᱟ ᱢᱚᱱᱛᱨᱤ ᱠᱚ, ᱢᱮᱱᱠᱷᱟᱱ ᱱᱤᱛᱚᱜ ᱫᱷᱟᱹᱵᱤᱡ ᱛᱮᱦᱚᱸ ᱚᱱᱟ ᱯᱚᱧᱪᱟᱭᱮᱛ ᱨᱮᱭᱟᱜ ᱟᱹᱰᱤ ᱟᱭᱢᱟ ᱰᱟᱦᱟᱨ ᱜᱮ ᱵᱟᱝ ᱛᱮᱭᱟᱨ ᱟᱠᱟᱱᱟ᱾ ᱱᱚᱣᱟ ᱤᱫᱤ ᱠᱟᱛᱮ ᱜᱮ ᱥᱟᱢᱮᱞᱟᱭ ᱥᱟᱺᱦᱤᱡ ᱵᱚᱱ ᱵᱟᱰᱟᱭᱟ᱾ ᱜᱨᱟᱣᱩᱱᱰ ᱡᱤᱨᱳ ᱨᱮ ᱥᱮᱴᱮᱨ ᱢᱮᱱᱟᱭᱟ ᱴᱨᱟᱭᱤᱵᱽ ᱴᱤᱵᱷᱤ ᱨᱮᱱ ᱯᱨᱚᱛᱤᱱᱤᱫᱷᱤ ᱵᱟᱯᱤ᱾ ᱵᱟᱯᱤ, ᱚᱱᱟ ᱯᱩᱣᱟᱞ ᱯᱚᱧᱪᱟᱭᱮᱛ ᱨᱮᱱᱟᱜ ᱪᱮᱫ ᱦᱟᱞᱚᱛ, ᱟᱹᱛᱩ ᱦᱚᱲ ᱠᱚ ᱪᱮᱫ ᱠᱚ ᱞᱟᱹᱭ ᱮᱫᱟ, ᱟᱨ ᱱᱚᱜᱼᱚᱭ ᱡᱮ ᱰᱟᱦᱟᱨ ᱱᱩᱱᱟᱹᱜ ᱫᱤᱱ ᱠᱷᱚᱱ ᱵᱟᱹᱲᱤᱡ ᱦᱟᱞᱚᱛ ᱨᱮ ᱢᱮᱱᱟᱜᱼᱟ, ᱪᱮᱫ ᱪᱮᱫ ᱮᱴᱠᱮᱴᱚᱬᱮ ᱦᱩᱭᱩᱜ ᱠᱟᱱ ᱛᱟᱠᱚᱣᱟ ᱩᱱᱠᱩᱣᱟᱜ? ᱮᱠᱟᱞ ᱠᱩᱱᱟᱹᱢᱤ, ᱱᱚᱜᱼᱚᱭ ᱱᱤᱛ ᱵᱚᱱ ᱧᱮᱞ ᱫᱟᱲᱮᱭᱟᱜ ᱠᱟᱱᱟ, ᱡᱷᱟᱲᱠᱷᱚᱸᱰ ᱯᱚᱱᱚᱛ ᱨᱮ ᱱᱤᱛ ᱵᱷᱳᱴ ᱯᱟᱛᱟ ᱮᱛᱚᱦᱚᱵ ᱟᱠᱟᱱᱟ᱾ ᱢᱮᱱ ᱜᱟᱱᱚᱜᱼᱟ ᱡᱮ ᱱᱚᱣᱟ ᱴᱚᱴᱷᱟ ᱨᱮ ᱱᱤᱛᱚᱜ ᱵᱷᱳᱴ ᱞᱟᱹᱜᱤᱫ ᱛᱮ ᱮᱠᱟᱞ ᱱᱤᱛᱚᱜ ᱥᱟᱡᱟᱣ ᱥᱟᱯᱲᱟᱣ ᱠᱟᱹᱢᱤ ᱦᱚᱨᱟ ᱥᱚᱸᱜᱮ ᱢᱮᱱᱟᱜ ᱟᱠᱟᱫᱟ᱾ ᱢᱮᱱᱠᱷᱟᱱ ᱱᱤᱛ ᱡᱟᱦᱟᱸ ᱵᱳᱨᱤᱭᱳ ᱵᱤᱫᱷᱟᱱ ᱥᱚᱵᱷᱟ ᱨᱮᱭᱟᱜ ᱱᱚᱣᱟ ᱵᱳᱨᱤᱭᱳ ᱯᱨᱚᱠᱷᱚᱸᱰ ᱨᱮᱭᱟᱜ ᱱᱚᱣᱟ ᱡᱟᱦᱟᱸ ᱯᱳᱣᱟᱞ ᱟᱹᱛᱩ, ᱡᱟᱦᱟᱸ ᱥᱟᱱᱛᱟᱲ ᱟᱹᱛᱩ ᱠᱟᱱᱟ, ᱱᱚᱣᱟ ᱟᱹᱛᱩ ᱨᱮ 700 ᱠᱷᱚᱱ ᱦᱚᱸ ᱡᱟᱹᱥᱛᱤ ᱚᱲᱟᱜ ᱱᱚᱰᱮ ᱦᱚᱲ ᱢᱮᱱᱟᱜ ᱟᱠᱟᱫ ᱠᱚᱣᱟ᱾ ᱱᱚᱰᱮ 300 ᱠᱷᱚᱱ ᱦᱚᱸ ᱡᱟᱹᱥᱛᱤ ᱥᱟᱱᱛᱟᱲ ᱚᱲᱟᱜ ᱢᱮᱱᱟᱜ ᱟᱠᱟᱫᱟ᱾ ᱛᱚ ᱱᱚᱣᱟ ᱞᱮᱠᱟᱛᱮ ᱢᱮᱱ ᱜᱟᱱᱚᱜᱼᱟ ᱡᱮ ᱱᱚᱣᱟ ᱡᱟᱦᱟᱸ ᱟᱵᱚ ᱟᱹᱛᱩ, ᱡᱟᱦᱟᱸ ᱟᱹᱛᱩ ᱨᱮ ᱡᱟᱦᱟᱸ ᱦᱚᱲ ᱠᱚᱣᱟᱜ ᱡᱟᱦᱟᱸ ᱮᱴᱠᱮᱴᱚᱬᱮ ᱢᱮᱱᱟᱜ ᱟᱠᱟᱫᱟ, ᱱᱚᱣᱟ ᱮᱴᱠᱮᱴᱚᱬᱮ ᱵᱟᱵᱚᱫ ᱛᱮ ᱩᱱᱠᱩ ᱥᱟᱞᱟᱜ ᱵᱚᱱ ᱟᱸᱡᱚᱢᱟ ᱡᱮ ᱪᱮᱫᱟᱜ ᱟᱠᱚ ᱯᱟᱦᱴᱟ ᱠᱷᱚᱱᱟᱜ ᱱᱚᱣᱟ ᱵᱷᱳᱴ ᱵᱚᱭᱠᱚᱴ ᱨᱮᱭᱟᱜ ᱰᱟᱠ ᱡᱟᱦᱟᱸ ᱠᱚ ᱮᱢ ᱠᱟᱫᱟ, ᱟᱠᱚ ᱯᱟᱦᱴᱟ ᱠᱷᱚᱱ ᱪᱮᱫᱟᱜ ᱱᱩᱠᱩ ᱱᱩᱱᱟᱹᱜ ᱢᱟᱨᱟᱝ ᱡᱟᱦᱟᱸ ᱰᱤᱥᱤᱡᱚᱱ ᱠᱚ ᱦᱟᱛᱟᱣ ᱠᱟᱫᱟ ᱡᱮ ᱵᱷᱳᱴ ᱵᱟᱝ ᱞᱮ ᱮᱢᱟ᱾ ᱠᱩᱞᱤ ᱠᱚᱣᱟ ᱵᱚᱱ ᱱᱚᱣᱟ ᱟᱹᱛᱩ ᱨᱮᱱ ᱦᱚᱲ ᱪᱮᱫ ᱠᱚ ᱞᱟᱹᱭ ᱮᱫᱟ᱾ ᱜᱚᱢᱠᱮ, ᱱᱚᱣᱟ ᱡᱟᱦᱟᱸ ᱟᱹᱛᱩ ᱨᱮ ᱟᱯᱮ ᱵᱷᱳᱴ ᱵᱟᱝ ᱮᱢᱚᱜ ᱨᱮᱭᱟᱜ ᱠᱟᱛᱷᱟ ᱯᱮ ᱞᱟᱹᱭ ᱠᱟᱜ, ᱟᱫᱚ ᱪᱮᱫᱟᱜ? ᱵᱷᱳᱴ ᱵᱟᱝ ᱮᱢᱚᱜ ᱨᱮᱭᱟᱜ ᱠᱟᱛᱷᱟ ᱫᱚ ᱱᱚᱣᱟ ᱠᱟᱱᱟ, ᱱᱚᱣᱟ ᱢᱟ ᱢᱤᱫᱴᱮᱡ ᱯᱳᱣᱟᱞ ᱟᱹᱛᱩ ᱠᱟᱱᱟ, ᱟᱨ ᱤᱧ ᱫᱚ ᱯᱳᱣᱟᱞ ᱟᱹᱛᱩ ᱨᱮᱱ ᱜᱨᱟᱢ ᱯᱨᱚᱫᱷᱟᱱ ᱠᱟᱹᱱᱟᱹᱧ᱾ ᱤᱧᱟᱹᱜ ᱧᱩᱛᱩᱢ ᱫᱚ ᱥᱚᱝᱜᱨᱟᱢ ᱥᱚᱨᱮᱱ᱾ ᱟᱨ ᱚᱱᱟ ᱵᱷᱳᱴ ᱵᱟᱝ ᱮᱢᱚᱜ ᱨᱮᱭᱟᱜ ᱫᱚ ᱢᱮᱱ ᱵᱟᱛ ᱫᱚ ᱱᱤᱭᱟᱹ ᱠᱟᱱᱟ, ᱨᱳᱰ ᱵᱟᱹᱱᱩᱜ ᱛᱟᱞᱮᱭᱟ, ᱥᱠᱩᱞ ᱢᱮᱱᱟᱜ ᱛᱟᱞᱮ ᱜᱮᱭᱟ, ᱟᱨ ᱚᱱᱟ ᱥᱠᱩᱞ ᱟᱨ ᱚᱠᱟ ᱠᱟᱱᱟ ᱚᱸᱰᱮ ᱜᱮ ᱵᱷᱳᱴ ᱫᱚ ᱦᱩᱭᱩᱜᱼᱟ, ᱟᱨ ᱚᱸᱰᱮ ᱜᱮ ᱨᱳᱰ ᱦᱚᱸ ᱵᱟᱹᱱᱩᱜᱼᱟ, ᱚᱠᱟᱨᱮ ᱵᱷᱳᱴ ᱦᱩᱭᱩᱜ ᱠᱟᱱᱟ ᱚᱸᱰᱮ ᱪᱤᱠᱟ ᱪᱟᱞᱟᱜ ᱟᱞᱮ? ᱟᱨ ᱚᱠᱟᱨᱮ ᱱᱚᱰᱮ ᱟᱞᱮ ᱯᱚᱧᱪᱟᱭᱮᱛ ᱦᱚᱸ ᱯᱳᱣᱟᱞ ᱠᱟᱱ ᱜᱮᱭᱟ, ᱟᱨ ᱥᱣᱟᱥᱛᱷ ᱠᱮᱱᱫᱨᱚ ᱦᱚᱸ ᱱᱚᱰᱮ ᱜᱮ ᱦᱮᱱᱟᱜᱼᱟ᱾ ᱥᱣᱟᱥᱛᱷ ᱠᱮᱱᱫᱨᱚ ᱦᱮᱱᱟᱜᱼᱟ, ᱢᱮᱱᱠᱷᱟᱱ ᱨᱳᱰ ᱫᱚ ᱵᱟᱹᱱᱩᱜ ᱛᱟᱞᱮᱭᱟ, ᱟᱹᱰᱤ ᱵᱟᱹᱲᱤᱡ ᱜᱮᱭᱟ᱾ ᱚᱱᱟᱛᱮ ᱨᱳᱰ ᱨᱮ ᱦᱮᱱᱟᱜ ᱨᱮᱦᱚᱸ ᱟᱞᱮ ᱥᱣᱟᱥᱛᱷ ᱠᱮᱱᱫᱨᱚ ᱨᱮ ᱡᱟᱦᱟᱱ ᱞᱟᱵᱷ ᱫᱚ ᱵᱟᱞᱮ ᱩᱴᱷᱟᱹᱣ ᱫᱟᱲᱮᱭᱟᱜ ᱠᱟᱱᱟ᱾ ᱪᱮᱫᱟᱜ? ᱦᱚᱲ ᱠᱚ ᱨᱩᱣᱟᱹᱜ ᱠᱟᱱ ᱠᱷᱟᱡ ᱟᱞᱮ ᱵᱟᱞᱮ ᱪᱟᱞᱟᱣ ᱫᱟᱲᱮᱭᱟᱜ ᱠᱟᱱᱛᱮ ᱪᱮᱫ ᱯᱟᱨᱠᱚᱢ ᱛᱮ ᱟᱠᱷᱟᱡ ᱫᱚ ᱢᱟᱹᱪᱤ ᱛᱮ ᱜᱚᱜ ᱠᱟᱛᱮ ᱞᱮ ᱤᱫᱤᱭᱮᱫ ᱠᱚᱣᱟ, ᱤᱱᱟᱹᱜ ᱢᱩᱥᱠᱤᱞ ᱨᱮ ᱢᱮᱱᱟᱜ ᱞᱮᱭᱟ᱾ ᱟᱨ ᱱᱚᱣᱟ ᱟᱹᱛᱩ ᱨᱮ ᱤᱱᱟᱹᱜ ᱞᱟᱹᱴᱩ ᱟᱹᱛᱩ ᱠᱟᱱᱟ, ᱢᱤᱫᱴᱮᱡ ᱯᱚᱧᱪᱟᱭᱮᱛ ᱦᱚᱸ ᱠᱟᱱᱟ, ᱟᱨ ᱴᱚᱞᱟ ᱦᱤᱥᱟᱹᱵ ᱛᱮᱧ ᱞᱟᱹᱭ ᱠᱷᱟᱡ ᱫᱚ ᱥᱟᱛᱴᱤ ᱴᱚᱞᱟ ᱦᱮᱱᱟᱜᱼᱟ᱾ ᱢᱮᱱᱠᱷᱟᱱ ᱨᱳᱰ ᱫᱚ ᱵᱟᱹᱱᱩᱜ ᱛᱟᱞᱮᱭᱟ᱾ ᱚᱱᱟᱛᱮ ᱰᱤᱢᱟᱱᱰ ᱞᱮ ᱫᱚᱦᱚ ᱠᱟᱜᱼᱟ ᱵᱚᱞᱮ ᱨᱳᱰ ᱦᱩᱭᱩᱜᱼᱟ ᱛᱚᱵᱮ ᱜᱮᱞᱮ ᱵᱷᱳᱴᱟ᱾ ᱨᱳᱰ ᱵᱟᱠᱚ ᱮᱢᱟ ᱞᱮᱠᱷᱟᱱ ᱫᱚ ᱵᱷᱳᱴ ᱦᱚᱸ ᱵᱟᱞᱮ ᱮᱢᱟ ᱠᱚᱣᱟ᱾ ᱮᱠᱟᱞ, ᱠᱩᱱᱟᱹᱢᱤ, ᱡᱟᱦᱟᱸ ᱞᱮᱠᱟ ᱟᱢ ᱟᱸᱡᱚᱢ ᱠᱮᱫᱟ ᱡᱮ ᱱᱩᱠᱩ ᱡᱟᱦᱟᱸ ᱞᱮᱠᱟ ᱟᱠᱚᱣᱟᱜ ᱡᱟᱦᱟᱸ ᱞᱟᱹᱭ ᱡᱮ ᱱᱚᱰᱮ ᱨᱳᱰ ᱵᱟᱝ ᱦᱩᱭᱩᱜ ᱠᱷᱟᱱ, ᱡᱟᱦᱟᱸ ᱛᱤᱱᱟᱹᱜ ᱦᱟᱹᱵᱤᱡ ᱛᱮ ᱨᱳᱰ ᱵᱟᱝ ᱦᱩᱭᱩᱜᱼᱟ, ᱩᱱ ᱦᱟᱹᱵᱤᱡ ᱛᱮ ᱟᱞᱮ ᱵᱷᱳᱴ ᱵᱟᱞᱮ ᱮᱢᱟ᱾ ᱱᱚᱜᱼᱚᱭ ᱡᱟᱦᱟᱸ ᱱᱚᱰᱮᱢ ᱧᱮᱞᱟ, ᱱᱟᱥᱮᱭᱟᱜ ᱤᱧ ᱩᱫᱩᱜ ᱟᱢᱟ ᱠᱩᱱᱟᱹᱢᱤ, ᱱᱚᱰᱮ ᱚᱞ ᱠᱟᱜ ᱠᱚ ᱡᱮ ᱵᱩᱛᱷ ᱥᱚᱝᱠᱷᱟ 118, 119, ᱨᱳᱰ ᱱᱟᱦᱤ ᱛᱚ ᱵᱷᱳᱴ ᱱᱟᱦᱤ᱾ ᱱᱚᱜᱼᱚ ᱱᱚᱣᱟ ᱜᱨᱟᱢ ᱯᱳᱣᱟᱞ, ᱱᱚᱣᱟ ᱡᱟᱦᱟᱸ ᱟᱠᱚ ᱠᱚ ᱞᱟᱹᱭ ᱦᱚᱪᱚᱭᱮᱫᱟ ᱡᱮ ᱱᱚᱣᱟ ᱟᱛᱳ ᱨᱮ ᱡᱟᱦᱟᱸ ᱛᱤᱱ ᱦᱟᱹᱵᱤᱡ ᱛᱮ ᱢᱟᱱᱮ ᱨᱳᱰ ᱱᱟᱯᱟᱭ ᱵᱟᱝ ᱦᱩᱭᱩᱜᱼᱟ, ᱩᱱ ᱦᱟᱹᱵᱤᱡ ᱛᱮ ᱟᱞᱮ ᱵᱷᱳᱴ ᱵᱟᱞᱮ ᱮᱢᱟ, ᱱᱚᱝᱠᱟᱱ ᱠᱟᱛᱷᱟ ᱟᱠᱚ ᱟᱛᱳ ᱦᱚᱲᱟᱜ᱾ ᱥᱟᱶᱛᱮ ᱪᱮᱫᱟᱜ ᱥᱮ ᱱᱩᱠᱩ ᱟᱛᱳ ᱦᱚᱲ ᱠᱚᱣᱟᱜ ᱡᱟᱦᱟᱸ ᱞᱟᱹᱭ ᱠᱟᱱ ᱛᱟᱠᱚᱣᱟ ᱡᱮ ᱱᱚᱝᱠᱟᱱ ᱚᱠᱛᱚ ᱫᱟᱜ ᱡᱟᱹᱲᱤ ᱡᱚᱠᱷᱚᱱ ᱟᱠᱚᱣᱟᱜ ᱱᱩᱱᱟᱹᱜ ᱦᱟᱨᱠᱮᱛ ᱠᱚ ᱥᱟᱦᱟᱣ ᱦᱩᱭᱩᱜ ᱛᱟᱠᱚᱣᱟ, ᱥᱮ ᱢᱤᱫᱴᱟᱝ ᱨᱩᱜᱤ ᱦᱚᱲ ᱢᱟᱱᱮ ᱦᱚᱥᱯᱤᱴᱟᱞ ᱤᱫᱤ ᱞᱟᱹᱜᱤᱫ ᱛᱮᱦᱚᱸ ᱯᱟᱨᱠᱚᱢ ᱛᱮ ᱜᱚᱜ ᱠᱟᱛᱮ ᱤᱫᱤᱭᱮᱫ ᱠᱚᱣᱟ ᱠᱚ᱾ ᱱᱚᱣᱟ ᱢᱤᱫᱴᱟᱝ ᱦᱟᱦᱟᱲᱟ ᱠᱟᱛᱷᱟ ᱠᱩᱱᱟᱹᱢᱤ, ᱪᱮᱫᱟᱜ ᱥᱮ ᱱᱟᱦᱟᱜ ᱡᱩᱜᱽ ᱨᱮ ᱢᱮᱱ ᱜᱟᱱᱚᱜᱼᱟ ᱫᱤᱥᱚᱢ ᱯᱷᱩᱨᱜᱟᱹᱞ ᱠᱟᱛᱮ ᱮᱠᱟᱞ ᱟᱹᱰᱤ ᱫᱤᱱ ᱦᱩᱭᱱᱟ, ᱟᱹᱰᱤ ᱥᱮᱨᱢᱟ ᱦᱩᱭᱱᱟ᱾ ᱟᱨ ᱥᱟᱶ ᱥᱟᱶᱛᱮ ᱡᱩᱫᱤ ᱢᱮᱱ ᱜᱟᱱᱚᱜᱼᱟ ᱡᱮ ᱥᱟᱱᱛᱟᱞ ᱯᱟᱨᱜᱟᱱᱟ ᱠᱷᱚᱱ ᱜᱮ ᱮᱛᱚᱦᱚᱵ ᱞᱮᱱᱟ ᱥᱟᱱᱛᱟᱞ ᱦᱩᱞ, ᱛᱚ ᱱᱚᱝᱠᱟ ᱞᱮᱠᱟᱛᱮ ᱢᱮᱱ ᱜᱟᱱᱚᱜᱼᱟ ᱡᱮ ᱛᱤᱦᱤᱧ ᱱᱚᱝᱠᱟᱱ ᱦᱟᱨᱠᱮᱛ ᱨᱮ ᱢᱮᱱᱟᱜ ᱟᱠᱟᱫ ᱠᱚᱣᱟ ᱱᱩᱠᱩ ᱥᱟᱱᱛᱟᱲ ᱦᱚᱲ ᱦᱚᱯᱚᱱ᱾ ᱢᱮᱱ ᱜᱟᱱᱚᱜᱼᱟ ᱡᱮ ᱛᱤᱦᱤᱧ ᱢᱤᱫᱴᱟᱝ ᱨᱩᱜᱤ ᱦᱚᱲ ᱤᱫᱤ ᱞᱟᱹᱜᱤᱫ ᱛᱮ ᱛᱤᱦᱤᱧ ᱯᱟᱨᱠᱚᱢ ᱜᱚᱜ ᱠᱟᱛᱮ ᱤᱫᱤ ᱦᱩᱭᱩᱜ ᱠᱟᱱ ᱛᱟᱠᱚᱣᱟ᱾ ᱥᱟᱶ ᱥᱟᱶᱛᱮ ᱟᱨ ᱢᱤᱫᱴᱟᱝ ᱠᱟᱛᱷᱟ ᱡᱟᱦᱟᱸ ᱫᱚᱵᱚᱱ ᱧᱮᱞ ᱫᱟᱲᱮᱭᱟᱜ ᱠᱟᱱᱟ ᱡᱮ ᱦᱚᱨ ᱵᱟᱹᱱᱩᱜ ᱟᱠᱟᱫ, ᱱᱚᱣᱟ ᱢᱤᱫᱴᱟᱝ ᱦᱩᱰᱤᱧ ᱢᱮᱴᱟᱨ ᱦᱩᱭ ᱫᱟᱲᱮᱭᱟᱜᱼᱟ, ᱢᱮᱱᱠᱷᱟᱱ ᱟᱵᱚ ᱞᱟᱹᱜᱤᱫ ᱫᱚ ᱦᱩᱰᱤᱧ ᱢᱮᱴᱟᱨ ᱢᱟᱱᱮ ᱦᱩᱭ ᱫᱟᱲᱮᱭᱟᱜᱼᱟ, ᱢᱮᱱᱠᱷᱟᱱ ᱱᱩᱠᱩ ᱦᱚᱲ ᱠᱚ ᱟᱹᱰᱤ ᱜᱟᱱ ᱮᱴᱠᱮᱴᱚᱬᱮ ᱢᱮᱱᱟᱜ ᱛᱟᱠᱚᱣᱟ, ᱡᱟᱦᱟᱸ ᱠᱚᱠᱚ ᱞᱟᱹᱭᱫᱟ ᱡᱮ ᱮᱠᱟᱞ ᱟᱹᱰᱤ ᱦᱟᱨᱠᱮᱛ᱾ ᱵᱟᱯᱤ, ᱟᱵᱚ ᱵᱟᱰᱟᱭᱟᱵᱚᱱ ᱡᱷᱟᱲᱠᱷᱚᱸᱰ ᱵᱤᱫᱷᱟᱱ ᱥᱚᱵᱷᱟ ᱵᱟᱪᱷᱱᱟᱣ ᱫᱟᱨᱟᱭ ᱠᱟᱱᱟ, ᱟᱨ ᱱᱚᱜᱼᱚᱭ ᱡᱮ ᱱᱩᱠᱩ ᱟᱹᱛᱩ ᱦᱚᱲ ᱱᱤᱭᱟᱹ ᱚᱠᱛᱮ ᱨᱮ ᱱᱚᱝᱠᱟᱱᱟᱜ ᱢᱤᱫᱴᱟᱝ ᱠᱟᱛᱷᱟ ᱠᱚ ᱨᱟᱠᱟᱵ ᱟᱠᱟᱫᱟ, ᱱᱚᱝᱠᱟᱱᱟᱜ ᱢᱤᱫᱴᱟᱝ ᱟᱸᱫᱳᱲ ᱨᱟᱠᱟᱵᱚᱜ ᱠᱟᱱᱟ ᱡᱮ ᱰᱟᱦᱟᱨ ᱵᱟᱝᱠᱷᱟᱱ ᱱᱩᱠᱩ ᱵᱷᱳᱴ ᱵᱟᱠᱚ ᱮᱢᱟ, ᱱᱚᱣᱟ ᱨᱮᱭᱟᱜ ᱛᱤᱱᱟᱹᱜ ᱜᱟᱱ ᱵᱷᱳᱴ ᱨᱮ ᱮᱥᱮᱨ ᱯᱟᱲᱟᱣ ᱫᱟᱲᱮᱭᱟᱜᱼᱟ? ᱮᱠᱟᱞ ᱟᱹᱰᱤ ᱢᱟᱨᱟᱝ ᱮᱥᱮᱨ ᱯᱟᱲᱟᱣ ᱫᱟᱲᱮᱭᱟᱜᱼᱟ, ᱪᱮᱫᱟᱜ ᱥᱮ ᱱᱚᱰᱮ 700 ᱠᱷᱚᱱ ᱡᱟᱹᱥᱛᱤ ᱵᱷᱳᱴᱟᱨᱥ ᱢᱮᱱᱟᱜ ᱟᱠᱟᱫ ᱠᱚᱣᱟ᱾ ᱱᱩᱠᱩ ᱢᱤᱫᱴᱟᱝ ᱵᱷᱳᱴᱟᱨ ᱢᱤᱫᱴᱟᱝ ᱵᱩᱛᱷ ᱞᱟᱹᱜᱤᱫ ᱛᱮ ᱟᱹᱰᱤ ᱢᱟᱨᱟᱝ ᱤᱢᱯᱚᱨᱴᱮᱱᱴ, ᱪᱮᱫᱟᱜ ᱥᱮ ᱱᱩᱠᱩ 700 ᱜᱚᱴᱟᱝ ᱱᱚᱣᱟ ᱟᱛᱳ ᱨᱮ ᱡᱟᱦᱟᱸ ᱞᱮᱠᱟ ᱯᱩᱱᱭᱟ ᱴᱚᱞᱟ ᱢᱮᱱᱟᱜ ᱟᱠᱟᱫ, ᱱᱚᱣᱟ ᱯᱚᱣᱟᱞ ᱟᱛᱳ ᱡᱟᱦᱟᱸ ᱢᱮᱱᱟᱜᱼᱟ, ᱯᱩᱱᱭᱟ ᱴᱚᱞᱟ ᱢᱮᱱᱟᱜᱼᱟ᱾ ᱦᱮᱸ, 1600-1700 ᱵᱷᱳᱴᱟᱨ ᱢᱮᱱᱟᱜ ᱟᱠᱟᱫ ᱠᱚᱣᱟ᱾ ᱟᱨ ᱱᱩᱠᱩ ᱥᱟᱱᱟᱢ ᱦᱚᱲ ᱵᱷᱳᱴ ᱵᱟᱝ ᱜᱤᱰᱤ ᱨᱮᱭᱟᱜ ᱡᱟᱦᱟᱸ ᱠᱟᱛᱷᱟ ᱠᱚ ᱞᱟᱹᱭ ᱠᱟᱜᱼᱟ, ᱥᱟᱶ ᱥᱟᱶᱛᱮ ᱜᱚᱜᱚ ᱛᱟᱠᱚ ᱢᱮᱱᱟᱜ ᱠᱚᱣᱟ, ᱜᱚᱜᱚ ᱛᱟᱠᱚ ᱵᱚᱱ ᱠᱩᱞᱤ ᱠᱚᱣᱟ ᱪᱮᱫ ᱮᱴᱠᱮᱴᱚᱬᱮ ᱢᱮᱱᱟᱜᱼᱟ, ᱪᱮᱫᱟᱜ ᱱᱩᱱᱟᱹᱜ ᱢᱟᱨᱟᱝ ᱰᱤᱥᱤᱡᱚᱱ ᱟᱠᱚ ᱠᱚ ᱦᱟᱛᱟᱣ ᱠᱟᱫᱟ᱾ ᱟᱪᱪᱷᱟ ᱜᱚᱜᱚ, ᱱᱚᱣᱟ ᱡᱟᱦᱟᱸ ᱟᱯᱮ ᱵᱷᱳᱴ ᱵᱟᱝ ᱜᱤᱰᱤ ᱨᱮᱭᱟᱜ ᱠᱟᱛᱷᱟ ᱯᱮ ᱞᱟᱹᱭ ᱠᱟᱜᱼᱟ, ᱟᱫᱚ ᱱᱚᱣᱟ ᱤᱫᱤ ᱠᱟᱛᱮ ᱟᱯᱮ ᱛᱤᱱᱟᱹᱜ ᱜᱟᱱ ᱨᱳᱰ ᱵᱟᱝ ᱛᱮ ᱛᱤᱱᱟᱹᱜ ᱜᱟᱱ ᱮᱴᱠᱮᱴᱚᱬᱮ ᱥᱟᱦᱟᱣ ᱦᱩᱭᱩᱜ ᱠᱟᱱ ᱛᱟᱯᱮᱭᱟ? ᱟᱭᱢᱟ ᱮᱴᱠᱮᱴᱚᱬᱮ ᱵᱟᱹᱵᱩ, ᱮᱠᱟᱞᱛᱮ ᱨᱳᱰ ᱵᱟᱝ ᱠᱷᱟᱹᱛᱤᱨ ᱛᱮ ᱨᱩᱣᱟᱹᱜ ᱦᱟᱹᱥᱩᱜ ᱠᱚᱦᱚᱸ ᱢᱩᱥᱠᱤᱞ, ᱟᱨ ᱚᱞᱚᱜ ᱯᱟᱲᱦᱟᱜ ᱜᱤᱫᱽᱨᱟᱹ ᱦᱚᱸ ᱵᱟᱞᱮ ᱞᱟᱦᱟ ᱥᱮᱫ ᱫᱟᱲᱮᱭᱟᱠᱚ ᱠᱟᱱᱟ, ᱞᱟᱛᱟᱨ ᱨᱮᱠᱚ ᱛᱟᱦᱮᱱ ᱠᱟᱱᱟ᱾ ᱮᱱᱛᱮ ᱦᱚᱲ ᱦᱚᱯᱚᱱ ᱫᱚ ᱱᱚᱣᱟ ᱛᱮᱜᱮ ᱞᱟᱛᱟᱨ, ᱥᱚᱲᱚᱠ ᱵᱟᱹᱱᱩᱜ ᱛᱟᱞᱮᱭᱟ, ᱚᱱᱟ ᱤᱭᱟᱹᱛᱮ ᱜᱤᱫᱽᱨᱟᱹ ᱦᱚᱸ ᱪᱟᱞᱟᱜ ᱦᱤᱡᱩᱜ ᱨᱮᱭᱟᱜ ᱛᱟᱠᱞᱤᱯ, ᱚᱱᱟ ᱤᱭᱟᱹᱛᱮ ᱟᱭᱢᱟ ᱦᱚᱸᱜᱼᱚᱭ ᱠᱚ ᱦᱮᱡ ᱵᱟᱲᱟᱭᱮᱱᱟ᱾ ᱮᱱᱛᱮ ᱵᱷᱳᱴ ᱠᱚᱠᱚᱭ ᱞᱟᱹᱜᱤᱫ ᱦᱤᱡᱩᱜ ᱟᱠᱚ, "ᱮᱢᱚᱜ ᱯᱮ, ᱡᱩᱛ ᱛᱟᱯᱮᱭᱟᱞᱮ, ᱡᱩᱛ ᱛᱟᱯᱮᱭᱟᱞᱮ᱾" ᱟᱨ ᱤᱱᱠᱟ ᱤᱱᱠᱟ ᱛᱮᱜᱮ ᱟᱭᱢᱟ ᱠᱚ ᱯᱟᱨᱚᱢ ᱪᱟᱞᱟᱣ ᱮᱱᱟ ᱟᱨ ᱨᱳᱰ ᱦᱚᱸ ᱵᱟᱠᱚ ᱡᱩᱛᱟᱜ ᱞᱮᱭᱟ᱾ ᱟᱨ ᱱᱚᱜᱼᱚᱭ ᱨᱩᱣᱟᱹᱜ ᱦᱟᱹᱥᱩᱜ ᱦᱚᱲ ᱦᱚᱸ ᱯᱟᱨᱠᱚᱢ ᱛᱮᱞᱮ ᱤᱫᱤᱭᱮᱫ ᱠᱚᱣᱟ, ᱜᱚᱡ ᱦᱚᱸᱠᱚ ᱜᱚᱡᱚᱜ ᱠᱟᱱ ᱛᱟᱞᱮᱭᱟ ᱦᱚᱨ ᱨᱮ᱾ ᱮᱱᱛᱮ ᱦᱟᱥᱯᱟᱛᱟᱞ ᱵᱟᱠᱚ ᱛᱤᱭᱳᱜ ᱫᱟᱲᱮᱭᱟᱜ ᱠᱟᱱᱟ᱾ ᱚᱱᱟ ᱤᱭᱟᱹᱛᱮ ᱟᱹᱰᱤ ᱢᱩᱥᱠᱤᱞ ᱦᱟᱞᱚᱛ, ᱦᱚᱲ ᱦᱚᱸᱞᱮ ᱜᱷᱟᱴᱟᱜ ᱠᱟᱱᱟ ᱱᱚᱣᱟ ᱨᱳᱰ ᱵᱟᱝ ᱠᱷᱟᱹᱛᱤᱨ ᱛᱮ᱾ ᱟᱨ ᱚᱞ ᱯᱟᱲᱦᱟᱣ ᱞᱟᱹᱜᱤᱫ ᱦᱚᱸ ᱜᱤᱫᱽᱨᱟᱹ ᱦᱚᱸ ᱵᱟᱞᱮ ᱞᱟᱦᱟ ᱥᱮᱫ ᱫᱟᱲᱮᱭᱟᱠᱚ ᱠᱟᱱᱟ᱾ ᱥᱚᱢᱚᱭ ᱨᱮ ᱥᱠᱩᱞ ᱵᱟᱠᱚ ᱛᱤᱭᱳᱜ ᱮᱫᱟ, ᱥᱚᱢᱚᱭ ᱨᱮ ᱵᱟᱠᱚ ᱪᱟᱞᱟᱣ ᱫᱟᱲᱮᱭᱟᱜ ᱠᱟᱱᱟ᱾ ᱫᱟᱜ ᱡᱟᱹᱯᱩᱫ ᱞᱚᱥᱚᱫ, ᱱᱚᱣᱟ ᱵᱟᱠᱚ ᱛᱟᱲᱟᱢ ᱫᱟᱲᱮᱭᱟᱜ ᱠᱟᱱᱟ᱾ ᱚᱱᱟ ᱤᱭᱟᱹᱛᱮ ᱟᱭᱢᱟ ᱟᱭᱢᱟ ᱛᱟᱠᱞᱤᱯ ᱞᱮ ᱥᱟᱦᱟᱣᱮᱫ ᱠᱟᱱ ᱜᱮᱭᱟ᱾ ᱚᱱᱟ ᱤᱭᱟᱹᱛᱮ ᱥᱟᱹᱨᱤᱜᱮ ᱟᱞᱮ ᱞᱮ ᱢᱮᱱ ᱟᱠᱟᱫᱼᱟ, ᱡᱮᱢᱚᱱ ᱟᱞᱮ ᱦᱚᱸ ᱵᱷᱳᱴ ᱞᱮ ᱮᱢᱚᱜ ᱜᱮᱭᱟ, ᱢᱮᱱᱠᱷᱟᱱ ᱨᱳᱰ ᱠᱚ ᱡᱩᱛ ᱛᱟᱞᱮ᱾ ᱟᱨ ᱨᱳᱰ ᱵᱟᱠᱚ ᱡᱩᱛ ᱠᱷᱟᱱ ᱮᱲᱮ ᱟᱹᱜᱩ ᱠᱮᱫ ᱞᱮᱭᱟ ᱠᱚ ᱩᱱᱠᱩ ᱠᱟᱹᱴᱤᱡ ᱜᱤᱫᱽᱨᱟᱹ ᱞᱮᱠᱟ, "ᱱᱚᱜᱼᱚᱭ ᱵᱟᱹᱵᱩ ᱛᱷᱚᱲᱟ ᱜᱟᱱ ᱡᱚᱢ ᱢᱮ ᱟᱨ ᱦᱟᱸᱜ ᱜᱟᱯᱟ ᱫᱚ ᱰᱷᱮᱨ ᱧᱚᱜ ᱤᱧ ᱮᱢᱟᱢᱟ", ᱚᱱᱠᱟ ᱞᱮᱠᱟ ᱠᱚ ᱮᱲᱮ ᱟᱹᱜᱩ ᱠᱮᱫ ᱞᱮᱭᱟ᱾ ᱮᱲᱮ ᱮᱲᱮ ᱠᱟᱛᱮᱫ ᱞᱮ ᱞᱮᱯᱚᱜ ᱦᱮᱡ ᱟᱠᱟᱱᱟ᱾ ᱟᱨ ᱦᱚᱸᱜᱼᱚᱭ ᱛᱤᱦᱤᱧ ᱦᱟᱹᱵᱤᱡ ᱱᱚᱜᱼᱚᱭ ᱚᱱᱟ ᱛᱮᱜᱮ ᱨᱟᱜ ᱥᱟᱰᱮᱭ ᱫᱟᱞᱮ, ᱡᱮᱢᱚᱱ ᱵᱚᱞᱮ ᱟᱞᱮᱭᱟᱜ ᱥᱚᱲᱚᱠ ᱠᱩᱞᱦᱤ ᱡᱩᱛᱩᱜ ᱛᱟᱞᱮ ᱟᱨ ᱡᱮᱢᱚᱱ ᱡᱚᱛᱚ ᱨᱮᱭᱟᱜ ᱥᱩᱵᱤᱫᱷᱟ ᱡᱮᱢᱚᱱ ᱞᱮ ᱧᱟᱢ ᱫᱟᱲᱮᱭᱟᱜ ᱟᱨ ᱞᱟᱦᱟ ᱥᱮᱫ ᱡᱮᱢᱚᱱ ᱞᱮ ᱛᱟᱲᱟᱢ ᱞᱟᱦᱟᱭ᱾ ᱵᱟᱞᱮ ᱞᱟᱦᱟ ᱫᱟᱲᱮᱭᱟᱜ ᱠᱟᱱᱟ᱾ ᱚᱱᱟ ᱤᱭᱟᱹᱛᱮ ᱟᱞᱮᱭᱟᱜ ᱢᱟᱨᱟᱝ ᱨᱮᱸᱜᱮᱡ ᱫᱚ ᱱᱚᱣᱟ ᱠᱟᱱ ᱛᱟᱞᱮ ᱜᱮᱭᱟ᱾ ᱜᱚ ᱵᱟᱵᱟ ᱠᱚ ᱟᱨ ᱡᱚᱛᱚ ᱦᱚᱲ ᱜᱮ ᱱᱚᱣᱟ ᱞᱮ ᱨᱮᱸᱜᱮᱡᱚᱜ ᱠᱟᱱᱟ᱾ ᱮᱠᱟᱞ ᱠᱩᱱᱟᱹᱢᱤ, ᱡᱟᱦᱟᱸ ᱞᱮᱠᱟᱢ ᱟᱸᱡᱚᱢ ᱠᱮᱫᱟ, ᱜᱚᱜᱚ ᱡᱟᱦᱟᱸ ᱞᱮᱠᱟ ᱞᱟᱹᱭ ᱠᱮᱫᱟ ᱡᱮ ᱯᱟᱨᱠᱚᱢ ᱛᱮ ᱜᱚᱜ ᱠᱟᱛᱮ ᱠᱚ ᱤᱫᱤᱭᱮᱫ ᱠᱚᱣᱟ᱾ ᱟᱵᱚ ᱥᱟᱱᱟᱢ ᱦᱚᱲᱟᱜ ᱛᱤᱨᱮ ᱱᱤᱛᱚᱜ 5G mobile ᱥᱮᱴᱮᱨ ᱠᱟᱱᱟ, ᱢᱮᱱᱠᱷᱟᱱ ᱱᱚᱣᱟ ᱟᱛᱳ ᱨᱮ ᱱᱟᱯᱟᱭ ᱦᱚᱨ ᱵᱟᱹᱱᱩᱜ ᱟᱠᱟᱫᱟ᱾ ᱟᱵᱚ ᱵᱚᱱ ᱧᱮᱞ ᱫᱟᱲᱮᱭᱟᱜ ᱠᱟᱱᱟ ᱫᱤᱥᱚᱢ ᱨᱮᱱ ᱟᱹᱫᱤᱢ ᱦᱚᱲ ᱡᱟᱦᱟᱸᱭ ᱯᱷᱩᱨᱜᱟᱹᱞ ᱞᱟᱹᱜᱤᱫ ᱛᱮ ᱟᱠᱚᱣᱟᱜ ᱢᱤᱫ ᱡᱚᱠᱷᱚᱱ ᱡᱤᱣᱤ ᱠᱚ ᱟᱞᱟᱭ ᱠᱮᱫᱟ, ᱢᱟᱨᱟᱝ ᱢᱟᱨᱟᱝ ᱦᱩᱞᱜᱟᱹᱨᱤᱭᱟᱹ ᱱᱚᱣᱟ ᱥᱟᱱᱛᱟᱲ ᱯᱟᱨᱜᱟᱱᱟ ᱠᱷᱚᱱ ᱡᱟᱱᱟᱢ ᱠᱟᱱ ᱛᱟᱦᱮᱱᱟ ᱠᱚ᱾ ᱟᱫᱚ ᱱᱚᱣᱟ ᱤᱠᱟᱹᱛᱮ ᱧᱮᱞ ᱜᱟᱱᱚᱜ ᱠᱟᱱ ᱜᱮᱭᱟ ᱡᱮ ᱟᱹᱫᱤᱢ ᱦᱚᱲ ᱠᱚ ᱛᱤᱱᱟᱹᱜ ᱦᱟᱨᱠᱮᱛ ᱨᱮ ᱢᱮᱱᱟᱜ ᱠᱚᱣᱟ᱾ ᱵᱟᱵᱟ ᱦᱚᱲ ᱵᱚᱱ ᱠᱩᱞᱤᱭᱮᱭᱟ ᱡᱮ ᱱᱚᱣᱟ ᱡᱟᱦᱟᱸ ᱨᱳᱰ ᱵᱟᱹᱲᱤᱡ ᱜᱮᱭᱟ, ᱟᱫᱚ ᱱᱚᱣᱟ ᱨᱳᱰ ᱵᱟᱵᱚᱫ ᱛᱮ ᱟᱯᱮ ᱱᱚᱰᱮ ᱨᱮᱱ ᱡᱟᱦᱟᱸᱭ ᱥᱟᱝᱥᱚᱫ ᱢᱮᱱᱟᱭ ᱠᱟᱫᱮᱭᱟ ᱥᱮ ᱱᱚᱰᱮ ᱨᱮᱱ ᱡᱟᱦᱟᱸᱭ MLA ᱢᱮᱱᱟᱭᱟ, ᱥᱮ ᱱᱚᱰᱮ ᱨᱮᱱ ᱡᱟᱦᱟᱸᱭ ᱡᱚᱱᱯᱨᱚᱛᱤᱱᱤᱫᱷᱤ ᱢᱮᱱᱟᱜ ᱠᱟᱜ ᱠᱚᱣᱟ, ᱩᱱᱠᱩ ᱪᱮᱫ ᱠᱚ ᱞᱟᱹᱭ ᱠᱟᱜ ᱠᱚᱣᱟ ᱜᱚᱝᱠᱮ? ᱦᱮᱸ, ᱟᱵᱮᱱᱟᱜ ᱴᱤᱵᱷᱤ ᱪᱮᱱᱮᱞ ᱢᱟᱫᱽᱫᱷᱚᱢ ᱛᱮ ᱟᱹᱞᱤᱧ ᱞᱤᱧ ᱵᱟᱰᱟᱭ ᱦᱚᱪᱚᱭᱮᱫ ᱵᱮᱱᱟ ᱡᱮ ᱟᱞᱮ ᱱᱚᱜᱼᱚᱭ ᱞᱮ ᱚᱞ ᱟᱠᱟᱫ ᱱᱚᱣᱟ 118 ᱵᱩᱛᱷ ᱟᱨ 119᱾ ᱟᱫᱚ ᱟᱞᱮ ᱫᱚ ᱱᱚᱣᱟ ᱤᱭᱟᱹᱛᱮ ᱟᱞᱮ ᱞᱮ ᱠᱩᱨᱩᱢᱩᱴᱩ ᱠᱮᱫᱟ ᱡᱮ ᱟᱹᱰᱤ ᱥᱟᱞ ᱠᱷᱚᱱ ᱱᱚᱜᱼᱚᱭ ᱱᱚᱰᱮ ᱵᱷᱳᱴ ᱞᱮ ᱫᱚᱦᱚ ᱟᱹᱜᱩ ᱠᱮᱫᱟ ᱟᱨ ᱟᱞᱮᱭᱟᱜ ᱨᱳᱰ ᱵᱟᱝ ᱡᱩᱛᱩᱜ ᱠᱟᱱᱟ᱾ ᱟᱨ ᱠᱟᱨᱚᱱ ᱦᱩᱭᱩᱜ ᱠᱟᱱᱟ ᱱᱤᱛ ᱦᱚᱸ ᱞᱚᱥᱚᱫ ᱠᱟᱪᱨᱟ ᱨᱮᱜᱮ ᱢᱮᱱᱟᱜ ᱞᱮᱭᱟ᱾ ᱟᱨ MLA ᱠᱚᱦᱚᱸ ᱠᱚ ᱦᱤᱡᱩᱜᱼᱟ ᱡᱤᱛᱟᱹᱣ ᱠᱮ ᱯᱚᱨᱮ ᱦᱚᱸ ᱟᱨ ᱠᱚ ᱢᱮᱛᱟᱣᱟᱞᱮᱭᱟ ᱡᱩᱛ ᱟᱞᱮ, ᱢᱮᱱᱠᱷᱟᱱ ᱵᱟᱠᱚ ᱡᱩᱛ ᱮᱫᱟ᱾ ᱟᱨ ᱱᱚᱜᱼᱚᱭ ᱵᱟᱵᱟᱨ ᱫᱷᱟᱣ ᱞᱳᱠᱥᱚᱵᱷᱟ ᱨᱮᱦᱚᱸ ᱵᱤᱡᱚᱭ ᱦᱟᱸᱥᱫᱟ ᱦᱮᱡ ᱞᱮᱱᱟ, ᱩᱱ ᱨᱮᱦᱚᱸ ᱮᱲᱮ ᱦᱚᱴᱚ ᱠᱟᱜ ᱞᱮᱭᱟ᱾ ᱟᱨ ᱞᱚᱵᱤᱱ ᱦᱮᱢᱵᱨᱚᱢ 25 ᱥᱟᱞᱮ ᱨᱟᱡᱽ ᱠᱮᱫᱟ ᱟᱨ ᱟᱭᱟᱜ ᱚᱲᱟᱜ ᱛᱮᱦᱚᱸ ᱵᱟᱵᱟᱨ ᱫᱷᱟᱣ ᱞᱮ ᱪᱟᱞᱟᱣ ᱞᱮᱱᱟ ᱨᱳᱰ ᱵᱟᱨᱮᱛᱮ, ᱟᱨ ᱟᱯᱞᱤᱠᱮᱥᱚᱱ ᱦᱚᱸᱞᱮ ᱚᱞ ᱠᱟᱛᱮ ᱞᱮ ᱮᱢᱟᱣᱟᱫᱮᱭᱟ, ᱪᱤᱴᱷᱤ ᱠᱟᱜᱚᱡᱽ ᱥᱟᱠᱟᱢ, ᱢᱮᱱᱠᱷᱟᱱ ᱩᱱᱤ ᱵᱟᱭ ᱟᱸᱡᱚᱢ ᱞᱮᱫ ᱛᱟᱞᱮᱭᱟ᱾ ᱚᱱᱟ ᱤᱭᱟᱹᱛᱮ ᱟᱞᱮ ᱞᱮ ᱠᱩᱨᱩᱢᱩᱴᱩ ᱠᱮᱫᱟ ᱡᱮ 2024 ᱨᱮ ᱚᱠᱟ ᱵᱤᱫᱷᱟᱱ ᱥᱚᱵᱷᱟ ᱨᱮᱭᱟᱜ ᱤᱞᱮᱠᱥᱚᱱ ᱦᱩᱭᱩᱜ ᱠᱟᱱ, ᱚᱱᱟ ᱫᱚ ᱵᱟᱱᱟᱨ ᱵᱩᱛᱷ ᱨᱮᱭᱟᱜ 118 ᱟᱨ 119 ᱚᱱᱟ ᱞᱮ ᱵᱚᱦᱤᱥᱠᱟᱨᱟ, ᱵᱷᱳᱴ ᱵᱟᱞᱮ ᱜᱤᱰᱤᱭᱟ᱾ रोड नहीं तो वोट नहीं। रोड नहीं तो वोट नहीं। ᱮᱠᱟᱞ ᱠᱩᱱᱟᱹᱢᱤ, ᱱᱚᱣᱟ ᱡᱟᱦᱟᱸ ᱤᱧᱟᱹᱜ ᱛᱟᱭᱚᱢ ᱨᱮ ᱟᱢᱮᱢ ᱟᱸᱡᱚᱢ ᱠᱮᱜᱼᱟ ᱡᱮ ᱱᱩᱠᱩ ᱠᱚᱣᱟᱜ ᱞᱟᱹᱭ ᱡᱮ ᱨᱳᱰ ᱱᱟᱦᱤ ᱛᱚ ᱵᱷᱳᱴ ᱱᱟᱦᱤ, ᱱᱚᱣᱟ ᱟᱹᱰᱤ ᱢᱟᱨᱟᱝ ᱰᱤᱥᱤᱡᱚᱱ ᱱᱩᱠᱩ ᱟᱹᱛᱩ ᱦᱚᱲ ᱠᱚ ᱦᱟᱛᱟᱣ ᱟᱠᱟᱫ᱾ ᱪᱮᱫᱟᱜ ᱥᱮ ᱱᱩᱠᱩ ᱠᱚ ᱱᱤᱛ ᱱᱩᱱᱟᱹᱜ ᱦᱟᱨᱠᱮᱛ ᱨᱮ ᱢᱮᱱᱟᱜ ᱟᱠᱟᱫ ᱠᱚᱣᱟ, ᱡᱚᱱ ᱯᱨᱚᱛᱤᱱᱤᱫᱷᱤ ᱵᱟᱨ ᱵᱟᱨ ᱠᱚ ᱞᱟᱹᱭ ᱟᱠᱟᱫ ᱠᱚᱣᱟ, ᱟᱠᱚᱣᱟᱜ ᱡᱟᱦᱟᱸ ᱞᱮᱠᱟ ᱞᱟᱹᱭ ᱡᱮ ᱱᱚᱰᱮ ᱥᱟᱝᱥᱚᱫ ᱠᱚ ᱦᱤᱡᱩᱜ ᱠᱟᱱᱟ, ᱥᱟᱝᱥᱚᱫ ᱦᱚᱸ ᱠᱚ ᱮᱲᱮᱭᱮᱫ ᱞᱮᱭᱟ, ᱱᱚᱝᱠᱟᱱ ᱠᱟᱛᱷᱟ ᱦᱚᱸᱠᱚ ᱨᱟᱠᱟᱵ ᱟᱠᱟᱫᱟ᱾ ᱟᱨ ᱢᱤᱫᱴᱮᱱ ᱵᱟᱵᱟ ᱦᱚᱲ ᱵᱚᱱ ᱠᱩᱞᱤᱭᱮᱭᱟ ᱡᱮ ᱟᱨᱚ ᱚᱠᱚᱭ ᱠᱚᱠᱚ ᱪᱮᱫ ᱞᱮᱠᱟᱱᱟᱜ ᱠᱟᱛᱷᱟ ᱠᱚ ᱞᱟᱹᱭ ᱦᱚᱴᱚ ᱟᱠᱟᱫᱼᱟ ᱱᱚᱣᱟ ᱵᱷᱳᱴ ᱢᱟᱲᱟᱝ᱾ ᱥᱟᱶᱛᱮ ᱢᱟᱨᱟᱝ ᱠᱟᱛᱷᱟ ᱡᱮ ᱵᱷᱳᱴ ᱯᱟᱛᱟ ᱢᱟ ᱮᱛᱚᱦᱚᱵ ᱠᱟᱱ ᱜᱮᱭᱟ, ᱱᱤᱛᱚᱜ ᱢᱟᱨᱟᱝ ᱢᱟᱨᱟᱝ ᱟᱹᱜᱩᱣᱟᱹᱱ ᱠᱚ ᱦᱤᱡᱩᱜ ᱠᱟᱱᱟ ᱟᱛᱳ ᱴᱚᱴᱷᱟ ᱨᱮ ᱵᱷᱳᱴ ᱧᱟᱢ ᱞᱟᱹᱜᱤᱫ ᱛᱮ᱾ ᱢᱮᱱᱠᱷᱟᱱ ᱱᱚᱣᱟ ᱵᱟᱵᱚᱛ ᱛᱮ ᱟᱛᱳ ᱨᱮᱱ ᱦᱚᱲ ᱠᱚᱣᱟᱜ ᱪᱮᱫ ᱞᱟᱹᱭ, ᱚᱱᱟ ᱵᱚᱱ ᱟᱸᱡᱚᱢᱟ᱾ ᱜᱚᱝᱠᱮ, ᱱᱤᱛ ᱡᱟᱦᱟᱸ ᱵᱷᱳᱴ ᱨᱮᱭᱟᱜ ᱡᱟᱦᱟᱸ ᱠᱟᱹᱢᱤ ᱦᱚᱨᱟ ᱛᱚᱸᱜᱮ ᱢᱮᱱᱟᱜ ᱟᱠᱟᱫᱟ, ᱱᱚᱣᱟ ᱫᱚ ᱱᱚᱛᱮ ᱠᱚ ᱦᱤᱡᱩᱜ ᱠᱟᱱᱟ᱾ ᱟᱫᱚ ᱱᱚᱣᱟ ᱵᱟᱵᱚᱛ ᱛᱮ ᱱᱤᱛᱚᱜ ᱫᱚ ᱟᱭᱢᱟ ᱱᱮᱛᱟ ᱠᱚᱠᱚ ᱦᱤᱡᱩᱜ ᱠᱟᱱᱟ, ᱢᱮᱱᱠᱷᱟᱱ ᱩᱱᱠᱩ ᱱᱮᱛᱟ ᱠᱚᱫᱚ ᱱᱚᱣᱟ ᱠᱟᱛᱷᱟ ᱜᱮᱞᱮ ᱢᱮᱛᱟ ᱠᱚ ᱠᱟᱱᱟ ᱡᱮ ᱟᱭᱢᱟ 5 ᱵᱚᱪᱷᱚᱨ, ᱟᱭᱢᱟ 5 ᱵᱚᱪᱷᱚᱨ ᱵᱟᱫᱽ ᱨᱮ ᱱᱤᱛᱚᱜ ᱫᱚ ᱱᱮᱛᱟ ᱠᱚ ᱵᱚᱫᱚᱞ ᱪᱟᱞᱟᱜ ᱠᱟᱱᱟ᱾ ᱟᱨ ᱡᱚᱛᱚ ᱱᱮᱛᱟ ᱜᱮᱠᱚ ᱚᱱᱟ ᱢᱤᱫᱴᱮᱡ ᱠᱟᱛᱷᱟ ᱠᱚ ᱢᱮᱛᱟᱣᱟᱞᱮ ᱠᱟᱱᱟ ᱡᱮ ᱟᱞᱮ ᱫᱮᱱ ᱡᱤᱛᱟᱹᱣ ᱞᱮᱯᱮ ᱟᱨ ᱟᱯᱮᱭᱟᱜ ᱨᱳᱰ ᱞᱮ ᱵᱮᱱᱟᱣᱟ᱾ ᱢᱮᱱᱠᱷᱟᱱ ᱟᱭᱢᱟ ᱵᱚᱪᱷᱚᱨ ᱯᱟᱨᱚᱢ ᱪᱟᱞᱟᱣᱱᱟ᱾ ᱪᱮᱫ ᱞᱮᱠᱟ ᱱᱚᱰᱮ ᱵᱳᱨᱤᱭᱳ ᱵᱤᱫᱷᱟᱱ ᱥᱚᱵᱷᱟ ᱠᱷᱚᱱ JM ᱨᱮᱱ ᱞᱩᱵᱤᱱ ᱦᱮᱢᱵᱨᱚᱢ, ᱱᱩᱭ ᱦᱚᱸ 25 ᱵᱚᱪᱷᱚᱨ ᱮ ᱨᱟᱡᱽ ᱠᱮᱫᱟ, ᱢᱮᱱᱠᱷᱟᱱ ᱱᱚᱣᱟ ᱯᱚᱣᱟᱞ ᱟᱛᱳ ᱞᱟᱹᱜᱤᱫ ᱫᱚ ᱵᱟᱭ ᱠᱟᱹᱢᱤ ᱫᱟᱲᱮᱭᱟᱫᱟ᱾ ᱟᱨ ᱚᱱᱟ ᱤᱭᱟᱹᱛᱮ ᱩᱱᱤ ᱦᱚᱸ ᱥᱩᱨ ᱫᱤᱱᱮ ᱦᱮᱡ ᱞᱮᱱᱟ ᱟᱨ ᱚᱱᱟ ᱠᱟᱛᱷᱟ ᱜᱮ ᱩᱱᱤ ᱞᱮ ᱢᱮᱛᱟᱣ ᱫᱮᱭᱟ, JM ᱞᱩᱵᱤᱱ ᱦᱮᱢᱵᱨᱚᱢ, ᱢᱮᱛᱟᱭ ᱠᱟᱱᱟᱞᱮ, "ᱟᱢ ᱫᱚ ᱟᱞᱮ ᱟᱛᱳ ᱵᱟᱠᱷᱨᱟ ᱛᱮ ᱪᱮᱫ ᱮᱢ ᱪᱮᱠᱟ ᱠᱮᱫᱟ ᱟᱨ 25 ᱵᱚᱪᱷᱚᱨᱮᱢ ᱨᱟᱡᱽ ᱠᱮᱫᱟ?" ᱢᱮᱱᱠᱷᱟᱱ ᱩᱱᱤ ᱱᱤᱛᱚᱜ ᱟᱨᱦᱚᱸ ᱟᱡ ᱛᱮᱫ ᱜᱮ JM ᱠᱷᱚᱡ ᱮ ᱢᱮᱱ ᱠᱮᱫᱟ, "ᱤᱧ ᱫᱚ ᱮᱴᱟᱜ ᱯᱟᱨᱴᱤ ᱥᱮᱫ ᱤᱧ ᱪᱟᱞᱟᱣᱱᱟ᱾" ᱟᱫᱚ ᱟᱞᱮ ᱞᱮ ᱢᱮᱱᱮᱫ ᱠᱟᱱᱟ, ᱡᱟᱵᱠᱤ ᱩᱱᱤ ᱟᱵᱚᱨᱮᱱ ᱵᱳᱨᱤᱭᱳ ᱵᱤᱫᱷᱟᱱ ᱥᱚᱵᱷᱟ ᱨᱮᱱ ᱜᱟᱹᱠᱷᱩᱲ ᱱᱮᱛᱟ ᱞᱩᱵᱤᱱ ᱦᱮᱢᱵᱨᱚᱢ ᱠᱟᱱᱟᱭ, ᱩᱱᱤ JM ᱨᱮ ᱛᱟᱦᱮᱸ ᱠᱟᱱᱟ ᱟᱨ ᱩᱱᱤ ᱟᱡ ᱛᱮᱫ ᱜᱮ ᱟᱨᱦᱚᱸ ᱮᱴᱟᱜ ᱯᱟᱨᱴᱤ ᱥᱮᱫ ᱪᱟᱞᱟᱣᱱᱟ᱾ ᱪᱮᱫᱟᱜ ᱮ ᱪᱟᱞᱟᱣᱱᱟ? ᱚᱱᱟ ᱟᱭᱢᱟ ᱠᱟᱛᱷᱟ ᱟᱨᱦᱚᱸ ᱟᱞᱮ ᱞᱮ ᱦᱩᱫᱤᱥ ᱠᱮᱫᱟ ᱟᱨ ᱞᱮ ᱢᱮᱱᱮᱫ ᱠᱟᱱᱟ, ᱵᱟᱝ, ᱱᱤᱛᱚᱜ ᱫᱚ ᱟᱨᱦᱚᱸ ᱮᱴᱟᱜ ᱯᱟᱨᱴᱤ ᱨᱮ ᱪᱟᱞᱟᱣ ᱠᱟᱛᱮ ᱪᱮᱫ ᱦᱚᱸ ᱵᱟᱭ ᱠᱟᱹᱢᱤ ᱵᱚᱱᱟ᱾ ᱮᱱᱛᱮ JM ᱨᱮ ᱛᱟᱦᱮᱸ ᱠᱟᱱᱟ 25 ᱵᱚᱪᱷᱚᱨ ᱨᱮ ᱪᱮᱫ ᱦᱚᱸ ᱵᱟᱭ ᱠᱟᱹᱢᱤᱭᱟᱫ ᱵᱚᱱᱟ, ᱟᱨ ᱱᱤᱛᱚᱜ ᱟᱨᱦᱚᱸ ᱮᱴᱟᱜ ᱯᱟᱨᱴᱤ ᱨᱮ ᱪᱟᱞᱟᱣ ᱠᱟᱛᱮ ᱫᱚ ᱟᱨᱦᱚᱸ ᱪᱮᱫ ᱮ ᱪᱤᱠᱟ ᱫᱟᱲᱮᱭᱟᱜᱼᱟ? ᱚᱱᱟᱛᱮ ᱟᱞᱮ ᱞᱮ ᱦᱩᱫᱤᱥ ᱠᱮᱫᱟ, ᱢᱮᱛᱟᱣ ᱫᱮᱭᱟᱞᱮ, ᱵᱟᱝ, ᱟᱢ ᱫᱚ JM ᱨᱮ ᱛᱟᱦᱮᱸ ᱠᱟᱛᱮ ᱪᱮᱫ ᱦᱚᱸ ᱵᱟᱢ ᱠᱟᱹᱢᱤᱭᱟᱫ ᱞᱮᱭᱟ᱾ ᱚᱱᱟᱛᱮ ᱟᱞᱮ ᱫᱚ ᱱᱤᱛᱚᱜ ᱫᱚ ᱱᱚᱣᱟ ᱯᱚᱣᱟᱞ ᱟᱛᱳ ᱨᱮᱭᱟᱜ ᱚᱠᱟ ᱵᱟᱨᱭᱟ ᱵᱩᱛᱷ, ᱢᱮᱛᱟᱜ ᱢᱮ 118, 119 ᱨᱮ, ᱱᱚᱣᱟ ᱨᱮ ᱚᱠᱟ ᱵᱷᱳᱴᱤᱝ ᱦᱩᱭᱩᱜᱼᱟ 20 ᱛᱟᱹᱨᱤᱠᱷ, ᱱᱚᱣᱟ ᱫᱚ ᱟᱞᱮ ᱞᱮ ᱢᱮᱱᱫᱟ, ᱟᱵᱚ ᱫᱚ ᱵᱟᱵᱚᱱ ᱵᱷᱳᱴᱟ᱾ ᱟᱨ ᱚᱱᱟ ᱵᱟᱝ ᱵᱷᱳᱴ ᱢᱮᱱ ᱠᱟᱛᱮ ᱜᱮ ᱟᱞᱮ ᱫᱚ ᱱᱚᱣᱟ ᱯᱚᱣᱟᱞ ᱟᱛᱳ ᱨᱮ ᱵᱟᱨ ᱯᱮ ᱫᱤᱱ ᱞᱟᱦᱟᱨᱮ, ᱦᱚᱞᱟ ᱦᱚᱸ ᱯᱟᱥᱮᱡ ᱟᱞᱮ ᱱᱤᱭᱩᱡᱽ ᱠᱚᱨᱮ ᱠᱚ ᱯᱟᱥᱱᱟᱣ ᱟᱠᱟᱫ ᱛᱟᱞᱮᱭᱟ᱾ ᱟᱨ ᱚᱱᱟ ᱜᱮᱞᱮ ᱢᱮᱱ ᱠᱮᱫᱟ ᱡᱮ ᱨᱳᱰ ᱱᱟᱦᱤ ᱛᱚ ᱵᱷᱳᱴ ᱱᱟᱦᱤ, ᱚᱱᱟ ᱱᱟᱨᱟ ᱞᱮ ᱞᱟᱜᱟᱣ ᱠᱮᱫᱟ᱾ ᱟᱨ ᱚᱱᱟ ᱤᱭᱟᱹᱛᱮ ᱯᱚᱣᱟᱞ ᱟᱛᱳ ᱨᱮᱭᱟᱜ ᱱᱚᱰᱮ ᱵᱚᱱ ᱧᱮᱞ ᱞᱮᱠᱷᱟᱱ ᱥᱟᱛᱴᱤ ᱴᱚᱞᱟ ᱨᱮ, ᱥᱟᱛᱴᱤ ᱴᱚᱞᱟ ᱨᱮ ᱱᱚᱰᱮ 300 ᱞᱟᱜᱽ ᱵᱷᱟᱜᱽ ᱚᱲᱟᱜ ᱢᱮᱱᱟᱜ ᱛᱟᱞᱮᱭᱟ᱾ ᱟᱨ ᱱᱚᱰᱮ ᱠᱷᱚᱡ ᱜᱮ 600-700 ᱵᱷᱳᱴᱟᱨ ᱧᱩᱨᱦᱟᱹᱜ ᱠᱟᱱ ᱛᱟᱞᱮᱭᱟ᱾ ᱢᱮᱱᱠᱷᱟᱱ ᱵᱟᱨᱭᱟ ᱵᱩᱛ ᱤᱭᱟᱹᱛᱮ ᱟᱨ ᱵᱟᱨᱭᱟ ᱯᱮᱭᱟ ᱟᱛᱳ ᱠᱷᱚᱡ ᱠᱚ ᱦᱤᱡᱩᱜ ᱠᱟᱱᱟ, ᱡᱚᱛᱚ ᱛᱮ ᱞᱟᱜᱽ ᱵᱷᱟᱜᱽ 1500-1600 ᱵᱷᱳᱴ ᱱᱚᱰᱮ ᱟᱞᱮ ᱯᱚᱣᱟᱞ ᱵᱩᱛ ᱠᱷᱚᱡ ᱠᱚ ᱧᱟᱢᱮᱫ ᱠᱟᱱᱟ᱾ ᱢᱮᱛᱟᱜ ᱢᱮ, ᱯᱚᱣᱟᱞ ᱯᱚᱧᱪᱟᱭᱮᱛ ᱨᱮ ᱚᱱᱛᱚᱨᱜᱚᱛ ᱨᱮ, ᱯᱚᱣᱟᱞ ᱯᱚᱧᱪᱟᱭᱮᱛ ᱨᱮ ᱮᱞᱟᱠᱟ ᱨᱮ ᱯᱚᱣᱟᱞ ᱟᱛᱳ ᱜᱮ ᱡᱚᱛᱚ ᱠᱷᱚᱱ ᱞᱟᱹᱴᱩ ᱟᱛᱳ ᱠᱟᱱᱟ᱾ ᱟᱨ ᱯᱚᱣᱟᱞ ᱯᱚᱧᱪᱟᱭᱮᱛ ᱨᱮ ᱮᱠᱮᱱ ᱫᱚ ᱠᱟᱹᱴᱤᱡ ᱠᱟᱹᱴᱤᱡ ᱟᱛᱳ ᱜᱮᱭᱟ, ᱚᱠᱟ ᱨᱮᱫᱚ ᱢᱩᱥᱠᱤᱞ ᱛᱮ 100, 150, 200 ᱤᱱᱠᱟ ᱵᱷᱳᱴᱤᱝ ᱮᱴᱟᱜ ᱟᱛᱳ ᱨᱮᱠᱚ ᱮᱢᱮᱫ ᱠᱟᱱᱟ᱾ ᱢᱮᱱᱠᱷᱟᱱ ᱯᱚᱣᱟᱞ ᱟᱛᱳ ᱨᱮᱫᱚ ᱱᱚᱰᱮ ᱟᱞᱮ ᱟᱛᱳ ᱨᱮᱱ ᱢᱚᱛᱚᱡ ᱛᱮᱜᱮ, ᱯᱚᱣᱟᱞ ᱟᱛᱳ ᱨᱮᱱ ᱢᱚᱛᱚᱡ ᱛᱮᱜᱮ ᱱᱚᱰᱮ ᱫᱚ ᱟᱞᱮ 600-700 ᱵᱷᱳᱴ ᱢᱮᱱᱟᱜ ᱛᱟᱞᱮᱭᱟ᱾ ᱟᱨ ᱚᱱᱟ ᱤᱭᱟᱹᱛᱮ ᱟᱨᱦᱚᱸ ᱵᱟᱨᱭᱟ ᱯᱮᱭᱟ ᱟᱛᱳ, ᱢᱮᱛᱟᱜ ᱢᱮ ᱵᱟᱨᱭᱟ ᱵᱩᱛ ᱤᱭᱟᱹ ᱠᱟᱱᱛᱮ 1500-1600 ᱱᱚᱰᱮ ᱠᱷᱚᱡ ᱜᱮ ᱟᱞᱮ ᱵᱷᱳᱴ ᱞᱮ ᱜᱤᱰᱤᱭᱮᱫ ᱠᱟᱱᱟ᱾ ᱟᱨ ᱚᱱᱟ ᱤᱭᱟᱹ ᱛᱮᱜᱮ ᱟᱞᱮ ᱞᱮ ᱢᱮᱱᱫᱟ ᱯᱚᱧᱪᱟᱭᱮᱛ ᱦᱚᱸ ᱟᱵᱚ ᱴᱷᱮᱡ, ᱟᱭᱩᱥᱢᱟᱱ ᱦᱟᱥᱯᱟᱛᱟᱞ ᱦᱚᱸ ᱟᱵᱚ ᱴᱷᱮᱡ, ᱟᱨ ᱨᱳᱰ ᱢᱟ ᱵᱟᱹᱱᱩᱜ᱾ ᱟᱨ ᱤᱥᱠᱮ ᱵᱟᱫ ᱱᱚᱰᱮ ᱵᱩᱛᱷ, ᱟᱥᱚᱠᱟᱭᱛᱮ ᱵᱩᱛᱷ ᱯᱨᱟᱛᱷᱚᱢᱤᱠ ᱵᱤᱫᱽᱭᱟᱞᱚᱭ ᱨᱮ ᱵᱩᱛᱷ, ᱚᱸᱰᱮ ᱯᱨᱟᱭᱢᱟᱨᱤ ᱥᱠᱩᱞ ᱢᱮᱱᱟᱜᱼᱟ, ᱚᱸᱰᱮ ᱫᱚᱦᱚ ᱞᱟᱹᱜᱤᱫ ᱞᱮ ᱪᱟᱞᱟᱜ ᱠᱟᱱᱟ, ᱢᱮᱱᱠᱷᱟᱱ ᱚᱸᱰᱮ ᱞᱟᱜᱽ ᱵᱷᱟᱜᱽ ᱢᱩᱥᱠᱤᱞ ᱛᱮ 200 ᱯᱷᱤᱴ ᱢᱮᱱᱟᱜᱼᱟ᱾ ᱵᱳᱨᱤᱭᱟᱹ ᱨᱟᱠᱥᱚ ᱢᱮᱱ ᱨᱳᱰ ᱥᱮ ᱯᱚᱣᱟᱞ ᱢᱮᱱ ᱨᱳᱰ ᱠᱷᱚᱱ ᱥᱠᱩᱞ ᱪᱟᱞᱟᱜ ᱞᱟᱹᱜᱤᱫ, ᱯᱨᱟᱛᱷᱚᱢᱤᱠ ᱥᱠᱩᱞ ᱪᱟᱞᱟᱜ ᱞᱟᱹᱜᱤᱫ ᱚᱸᱰᱮ 200 ᱯᱷᱤᱴ ᱢᱮᱱᱟᱜᱼᱟ ᱢᱩᱥᱠᱤᱞ ᱛᱮ᱾ ᱮᱸᱰᱮ ᱱᱤᱛ ᱦᱟᱹᱵᱤᱡ ᱵᱟᱠᱚ ᱵᱮᱱᱟᱣ ᱟᱞᱮ ᱠᱟᱱᱟ ᱨᱳᱰ᱾ ᱢᱮᱛᱟᱜ ᱢᱮ ᱚᱠᱚᱭ ᱚᱠᱚᱭ ᱠᱚ ᱟᱯᱥᱟᱨ ᱫᱚ 5 ᱵᱚᱪᱷᱚᱨ ᱵᱟᱫ ᱨᱮ ᱵᱟᱨ ᱫᱚᱢ ᱯᱮ ᱫᱚᱢ ᱚᱱᱠᱟ ᱰᱤᱯᱴᱤ ᱠᱚ ᱯᱟᱲᱟᱜ ᱠᱟᱱᱟ, ᱢᱮᱱᱠᱷᱟᱱ ᱩᱱᱠᱩ ᱦᱚᱸ ᱱᱚᱣᱟ ᱧᱮᱞ ᱛᱮᱠᱚ ᱦᱟᱦᱟᱲᱟᱜ ᱠᱟᱱᱟ ᱵᱚᱞᱮ, ᱵᱟᱨ ᱫᱚᱢ ᱯᱮ ᱫᱚᱢ ᱱᱚᱰᱮ ᱰᱤᱯᱴᱤ ᱯᱟᱲᱟᱜ ᱠᱟᱱ ᱛᱤᱧᱟᱹ 5 ᱵᱚᱪᱷᱚᱨ ᱵᱟᱫ ᱨᱮ, ᱢᱮᱱᱠᱷᱟᱱ ᱱᱮᱸᱰᱮ ᱪᱤᱠᱟᱹᱛᱮ ᱵᱟᱝ ᱵᱮᱱᱟᱜ ᱠᱟᱱᱟ ᱨᱳᱰ? ᱚᱱᱟ ᱟᱭᱢᱟ ᱦᱩᱫᱤᱥ ᱨᱮᱭᱟᱜ ᱠᱟᱛᱷᱟ ᱠᱟᱱᱟ᱾ ᱟᱨ ᱚᱱᱟᱛᱮ ᱱᱤᱭᱟᱹ ᱫᱚᱢ ᱞᱮ ᱢᱮᱱ ᱠᱮᱫᱟ, ᱵᱟᱝ, ᱟᱵᱚ ᱫᱚ ᱱᱚᱣᱟ ᱟᱵᱚᱣᱟᱜ ᱯᱳᱣᱟᱞ ᱵᱩᱛᱷ ᱚᱠᱟ ᱢᱮᱱᱟᱜᱼᱟ, ᱱᱚᱣᱟ ᱵᱟᱨᱭᱟ ᱵᱩᱛᱷ ᱢᱮᱱᱟᱜᱼᱟ, ᱱᱚᱣᱟ ᱫᱚ ᱟᱵᱚ ᱵᱚᱱ ᱠᱮᱱᱥᱮᱞᱟ᱾ ᱟᱨ ᱛᱚᱵᱮ ᱮᱱᱟᱝ ᱜᱮ ᱟᱵᱚ ᱱᱚᱣᱟ ᱨᱮ ᱟᱵᱚᱨᱮᱱ ᱚᱯᱷᱥᱚᱨ ᱠᱚ ᱯᱨᱚᱠᱷᱚᱸᱰ ᱠᱷᱚᱱ, ᱡᱮᱞᱟ ᱠᱷᱚᱱ ᱥᱮ ᱠᱮᱱᱫᱨᱟ ᱠᱷᱚᱱ ᱥᱮ ᱡᱷᱟᱲᱠᱷᱚᱸᱰ ᱠᱷᱚᱱ, ᱛᱚᱵᱮ ᱩᱛᱟᱹᱨ ᱨᱮᱜᱮ ᱠᱚ ᱵᱩᱡᱷᱟᱹᱣ ᱫᱟᱲᱮᱭᱟᱜᱼᱟ ᱡᱮ ᱯᱳᱣᱟᱞ ᱯᱚᱧᱪᱟᱭᱮᱛ ᱨᱮᱭᱟᱜ, ᱯᱳᱣᱟᱞ ᱟᱛᱳ ᱨᱮᱭᱟᱜ ᱫᱚ ᱪᱮᱫ ᱢᱩᱥᱠᱤᱞᱟᱜ ᱢᱮᱱᱟᱜᱼᱟ ᱢᱮᱱᱛᱮ᱾ ᱟᱨ ᱱᱤᱛᱚᱜ ᱵᱚᱱ ᱧᱮᱞᱮᱫ ᱠᱟᱱᱟ ᱱᱚᱣᱟ ᱯᱳᱣᱟᱞ ᱟᱛᱳ ᱨᱮ, ᱱᱚᱣᱟ ᱵᱟᱨᱭᱟ ᱵᱩᱛᱷ ᱨᱮ ᱢᱮᱛᱟᱜ ᱢᱮ, ᱟᱥᱚᱠ ᱠᱟᱛᱮ ᱯᱚᱪᱷᱤᱢ ᱠᱷᱚᱱ ᱦᱚᱲ ᱠᱚ ᱦᱤᱡᱩᱜ ᱠᱟᱱᱟ ᱟᱨ ᱦᱤᱡᱩᱜ ᱟᱠᱚ ᱱᱤᱛᱚᱜ 20 ᱛᱟᱹᱨᱤᱠᱷ᱾ ᱟᱨ ᱯᱚᱪᱷᱤᱢ ᱯᱳᱣᱟᱞ ᱟᱛᱳ ᱨᱮᱭᱟᱜ ᱯᱚᱪᱷᱤᱢ ᱱᱟᱠᱷᱟ ᱨᱮ ᱢᱤᱫᱴᱮᱡ ᱜᱷᱟᱰᱞᱚ ᱢᱮᱱᱟᱜᱼᱟ, ᱚᱸᱰᱮ ᱫᱚ ᱱᱤᱛ ᱦᱟᱹᱵᱤᱡ ᱞᱚᱥᱚᱫ ᱢᱮᱱᱟᱜᱼᱟ᱾ ᱱᱤᱛᱚᱜ ᱫᱟᱜ ᱵᱟᱝ ᱠᱟᱛᱮ ᱦᱚᱸ ᱞᱚᱥᱚᱫ ᱚᱸᱰᱮ ᱫᱚ ᱡᱟᱢᱟᱣ ᱠᱟᱱᱟ, ᱢᱮᱛᱟᱜ ᱢᱮ ᱞᱟᱜᱽᱵᱷᱟᱜᱽ ᱚᱸᱰᱮ 3 ᱯᱷᱤᱴ ᱜᱟᱱ ᱞᱚᱥᱚᱫ ᱱᱤᱛᱚᱜ ᱡᱟᱢᱟ ᱨᱮᱜᱮ ᱢᱮᱱᱟᱜᱼᱟ᱾ ᱟᱨ ᱜᱟᱹᱰᱤ ᱜᱷᱚᱲᱟ ᱱᱤᱛᱚᱜ ᱫᱚ ᱴᱮᱢᱯᱩ, ᱴᱳᱴᱳ ᱥᱮ ᱢᱚᱴᱚᱨ ᱥᱟᱭᱠᱮᱞ, ᱮᱠ ᱫᱚ ᱥᱟᱭᱠᱮᱞ ᱛᱟᱠ ᱱᱤᱛᱚᱜ ᱫᱚ ᱚᱸᱰᱮ ᱵᱟᱝ ᱯᱟᱨᱚᱢᱚᱜ ᱠᱟᱱᱟ᱾ ᱟᱨ ᱚᱱᱟᱛᱮ ᱵᱟᱲᱜᱮ ᱵᱟᱲᱜᱮ ᱛᱮ ᱪᱟᱞᱟᱜ ᱦᱩᱭᱩᱜ ᱠᱟᱱᱟ᱾ ᱟᱨ ᱵᱟᱲᱜᱮ ᱛᱮ ᱪᱟᱞᱟᱜ ᱠᱷᱟᱡ ᱫᱚ ᱪᱟᱥᱟ ᱠᱚ ᱢᱮᱱᱟᱜᱼᱟ, ᱟᱨ ᱤᱱᱟᱹ ᱠᱟᱛᱮ ᱚᱠᱚᱭᱟᱜ ᱪᱟᱥ ᱠᱟᱱᱟ, ᱩᱱᱤ ᱦᱚᱸ ᱟᱛᱳ ᱨᱮᱱ ᱦᱚᱲ ᱠᱚ ᱟᱭᱢᱟ ᱞᱮᱠᱟᱱᱟᱜ ᱠᱟᱛᱷᱟᱭ ᱢᱮᱛᱟᱣᱟᱞᱮ ᱠᱟᱱᱟ ᱡᱮ ᱨᱳᱰ ᱛᱮ ᱪᱟᱞᱟᱜ ᱯᱮ, ᱟᱨ ᱨᱳᱰ ᱢᱟ ᱞᱚᱥᱚᱫ ᱜᱮᱭᱟ, ᱟᱨ ᱚᱱᱠᱟ ᱞᱮᱠᱟᱛᱮ ᱟᱭᱢᱟ ᱞᱮᱠᱟᱱᱟᱜ ᱥᱚᱢᱚᱥᱥᱟ ᱞᱮ ᱧᱟᱢᱮᱫ ᱠᱟᱱᱟ᱾ ᱢᱮᱛᱟᱜ ᱢᱮ, ᱤᱧ ᱫᱚ ᱢᱤᱫᱴᱮᱡ ᱣᱟᱨᱰ ᱥᱚᱫᱚᱥ ᱠᱟᱹᱱᱟᱹᱧ, ᱟᱨ ᱜᱟᱹᱰᱤ ᱢᱮᱱᱟᱜ ᱠᱟᱛᱮ ᱨᱮᱦᱚᱸ, ᱵᱟᱭᱤᱠ ᱢᱮᱱᱟᱜ ᱠᱟᱛᱮ ᱨᱮᱦᱚᱸ, ᱢᱮᱛᱟᱜ ᱢᱮ, ᱡᱩᱞᱟᱭ ᱠᱷᱚᱱ ᱱᱤᱛ ᱥᱮᱯᱴᱮᱢᱵᱚᱨ, ᱚᱠᱴᱳᱵᱚᱨ ᱦᱟᱹᱵᱤᱡ ᱛᱚ ᱤᱧᱟᱹᱜ ᱫᱚ ᱯᱟᱲᱟ ᱦᱟᱣᱟ ᱚᱲᱟᱜ ᱨᱮᱜᱮ ᱢᱮᱱᱟᱜᱼᱟ, ᱚᱱᱟ ᱵᱟᱝ ᱩᱰᱩᱝᱚᱜ ᱠᱟᱱᱟ᱾ ᱱᱚᱣᱟ ᱯᱳᱣᱟᱞ ᱟᱛᱳ ᱨᱮ ᱟᱭᱢᱟ ᱵᱟᱭᱤᱠ ᱠᱚᱫᱚ, ᱟᱭᱢᱟ ᱢᱚᱴᱚᱨ ᱥᱟᱭᱠᱮᱞ ᱠᱚᱫᱚ, ᱢᱮᱛᱟᱜ ᱢᱮ, ᱡᱩᱞᱟᱭ ᱢᱟᱹᱦᱱᱟᱹ ᱠᱷᱚᱱ ᱡᱮᱥᱮ ᱫᱟᱜ ᱥᱩᱨᱩᱜ ᱠᱟᱱᱟ, ᱩᱱ ᱠᱷᱚᱱ ᱟᱞᱮ ᱫᱚ ᱚᱠᱴᱳᱵᱚᱨ ᱵᱟᱝᱠᱷᱟᱱ ᱫᱟᱜ ᱵᱟᱝ ᱨᱚᱠᱟᱜ ᱦᱟᱹᱵᱤᱡ ᱫᱚ ᱵᱟᱞᱮ ᱩᱰᱩᱝ ᱫᱟᱲᱮᱭᱟᱜ ᱠᱟᱱᱟ᱾ ᱚᱱᱟᱛᱮ ᱟᱭᱢᱟ ᱟᱭᱢᱟ ᱢᱩᱥᱠᱤᱞᱟᱜ ᱢᱮᱱᱟᱜᱼᱟ᱾ ᱫᱤᱥᱚᱢ ᱯᱮᱲᱟ ᱠᱚ, ᱱᱚᱣᱟ ᱠᱚ ᱨᱚᱲ ᱠᱟᱛᱮ ᱤᱧ ᱣᱟᱨᱰ ᱥᱚᱫᱚᱥ ᱤᱧ ᱢᱩᱪᱟᱹᱫᱮᱫ ᱠᱟᱱᱟ ᱡᱮ ᱱᱚᱣᱟ ᱟᱛᱳ ᱨᱮᱭᱟᱜ ᱫᱚ ᱟᱭᱢᱟ ᱢᱩᱥᱠᱤᱞᱟᱜ ᱢᱮᱱᱟᱜᱼᱟ᱾ ᱮᱠᱟᱞ, ᱮᱠᱟᱞ᱾ ᱠᱩᱱᱟᱹᱢᱤ, ᱟᱸᱡᱚᱢ ᱠᱮᱫᱟᱢ ᱡᱮ ᱱᱩᱠᱩ ᱡᱟᱦᱟᱸ ᱠᱚ ᱞᱟᱹᱭᱫᱟ ᱡᱮ ᱡᱟᱦᱟᱸ ᱫᱟᱜ ᱡᱟᱹᱲᱤ ᱚᱠᱛᱚ ᱮᱠᱟᱞ ᱱᱚᱣᱟ ᱡᱟᱦᱟᱸ ᱦᱚᱨ, ᱡᱟᱦᱟᱸ PCC ᱵᱟᱹᱱᱩᱜᱼᱟ, ᱮᱠᱮᱱ ᱱᱚᱣᱟ ᱫᱚ ᱦᱟᱥᱟ ᱜᱮ ᱢᱮᱱᱟᱜᱼᱟ᱾ ᱟᱫᱚ ᱫᱟᱜ ᱡᱟᱹᱯᱩᱫ ᱡᱚᱠᱷᱚᱱ ᱮᱠᱟᱞ ᱱᱚᱣᱟ ᱦᱚᱨ ᱨᱮ ᱛᱟᱲᱟᱢ ᱫᱚ ᱮᱠᱟᱞ ᱟᱹᱰᱤ ᱜᱮ ᱢᱩᱥᱠᱤᱞ ᱜᱮᱭᱟ᱾ ᱟᱨ ᱥᱟᱶ ᱥᱟᱶᱛᱮ ᱵᱟᱲᱟᱭ ᱫᱟᱲᱮᱭᱟᱜ ᱠᱟᱱᱟ ᱵᱚᱱ, ᱫᱟᱜ ᱡᱟᱹᱯᱩᱫ ᱡᱚᱠᱷᱚᱱ ᱥᱠᱩᱞ ᱪᱟᱞᱟᱜ ᱦᱚᱸ ᱜᱤᱫᱽᱨᱟᱹ ᱠᱚ ᱞᱟᱹᱜᱤᱫ ᱛᱮ ᱮᱠᱟᱞ ᱟᱹᱰᱤ ᱜᱮ ᱮᱴᱠᱮᱴᱚᱬᱮ ᱦᱩᱭᱩᱜ ᱠᱟᱱᱟ᱾ ᱱᱚᱣᱟ ᱵᱟᱵᱚᱫ ᱛᱮ ᱜᱚᱜᱚ ᱦᱚᱲ ᱠᱚᱵᱚᱱ ᱠᱩᱞᱤ ᱠᱚᱣᱟ ᱡᱮ ᱛᱤᱱᱟᱹᱜ ᱜᱟᱱ ᱮᱴᱠᱮᱴᱚᱬᱮ ᱦᱩᱭᱩᱜ ᱠᱟᱱ ᱛᱟᱠᱚᱣᱟ ᱱᱩᱠᱩ ᱜᱤᱫᱽᱨᱟᱹ ᱥᱠᱩᱞ ᱵᱷᱮᱡᱟᱣ ᱠᱚ ᱞᱟᱹᱜᱤᱫ ᱛᱮ᱾ ᱟᱪᱪᱷᱟ ᱜᱚᱜᱚ, ᱱᱚᱣᱟ ᱡᱟᱦᱟᱸ ᱱᱤᱛᱚᱜ ᱫᱟᱜ ᱡᱟᱹᱯᱩᱫ ᱡᱚᱠᱷᱚᱱ ᱱᱚᱣᱟ ᱦᱚᱨ ᱨᱮᱭᱟᱜ ᱡᱟᱦᱟᱸ ᱯᱚᱨᱤᱥᱛᱷᱤᱛᱤ ᱟᱹᱰᱤ ᱜᱮ ᱵᱟᱹᱲᱤᱡᱚᱜ ᱠᱟᱱ ᱛᱟᱦᱮᱸ, ᱵᱟᱹᱲᱤᱡᱚᱜᱼᱟ, ᱟᱫᱚ ᱩᱱ ᱚᱠᱛᱚ ᱟᱯᱮ ᱥᱠᱩᱞ ᱪᱤᱠᱟ ᱯᱮ ᱠᱩᱞ ᱠᱚᱣᱟ ᱜᱤᱫᱽᱨᱟᱹ? ᱪᱤᱠᱟ ᱠᱩᱞ ᱠᱚᱣᱟ ᱞᱮ ᱛᱮ ᱱᱚᱜᱼᱚ ᱱᱚᱝᱠᱟ ᱟᱭᱢᱟ ᱵᱚᱪᱷᱚᱨ ᱠᱷᱚᱡ ᱱᱚᱜᱼᱚᱭ ᱤᱧ ᱠᱟᱹᱴᱤᱡ ᱠᱷᱚᱡ ᱤᱭᱟᱹᱧ ᱦᱟᱨᱟᱭᱮᱱᱟᱹᱧ ᱱᱚᱸᱰᱮ ᱜᱤᱧ ᱴᱷᱟᱶ ᱠᱟᱱᱟ ᱟᱛᱳ ᱨᱮᱜᱮ᱾ ᱟᱨ ᱩᱱ ᱠᱷᱚᱡ ᱱᱚᱜᱼᱚᱭ ᱤᱧ ᱫᱚ ᱵᱷᱳᱴ ᱫᱚᱦᱚ ᱫᱚᱦᱚ ᱛᱮᱧ ᱵᱩᱰᱷᱤᱭᱮᱱᱟ᱾ ᱱᱚᱣᱟ ᱚᱱᱠᱟ ᱜᱮ ᱢᱮᱱᱟᱜᱼᱟ, ᱱᱚᱣᱟ ᱫᱚ ᱚᱱᱮ ᱡᱟᱱᱟᱢ ᱦᱟᱨᱟ ᱚᱠᱟᱛᱮᱧ ᱧᱮᱞ ᱠᱤᱫᱟᱹᱧ, ᱱᱚᱜᱼᱚᱭ ᱵᱩᱰᱷᱤᱜ ᱠᱟᱱᱟ, ᱤᱱᱠᱟ ᱜᱮ ᱱᱤᱛ ᱦᱟᱹᱵᱤᱡ ᱥᱚᱲᱚᱠ ᱠᱩᱞᱦᱤ ᱵᱟᱝ ᱡᱩᱛᱩᱜ ᱠᱟᱱᱟ᱾ ᱠᱟᱹᱢᱤ ᱫᱤᱱ ᱦᱚᱸ ᱵᱟᱞᱮ ᱥᱮᱱ ᱫᱟᱲᱮᱭᱟᱜᱼᱟ, ᱜᱚᱴᱟ ᱵᱟᱹᱭᱦᱟᱹᱲ ᱚᱱᱠᱟ ᱜᱮ ᱥᱚᱲᱚᱠ ᱢᱮᱱᱟᱜᱼᱟ, ᱰᱟᱦᱟᱨ ᱢᱮᱱᱟᱜᱼᱟ, ᱚᱱᱠᱟ ᱜᱮ ᱞᱚᱥᱚᱫ ᱛᱮ ᱜᱮᱞᱮ ᱪᱟᱞᱟᱜᱼᱟ᱾ ᱟᱭᱢᱟ ᱵᱚᱪᱷᱚᱨ ᱠᱷᱚᱡ ᱵᱷᱳᱴᱤᱧ ᱫᱚᱦᱚ ᱠᱮᱫᱟ, ᱚᱠᱚᱭᱴᱟᱜ ᱞᱩᱵᱮᱱ ᱦᱚᱸ ᱵᱟᱭ ᱵᱮᱱᱟᱣᱟᱫ ᱞᱮᱭᱟ, ᱤᱭᱟᱹ ᱦᱚᱸ, ᱱᱚᱣᱟ ᱠᱩᱞᱦᱤ ᱮᱴᱟᱜ ᱵᱟᱭ ᱡᱩᱛ ᱞᱮᱫᱟ᱾ ᱚᱱᱟᱛᱮ ᱱᱤᱛᱚᱜ ᱫᱚᱞᱮ ᱢᱮᱱᱫᱟ, ᱱᱤᱛ ᱵᱷᱳᱴ ᱵᱟᱵᱚᱱ ᱫᱚᱦᱚᱭᱟ᱾ ᱟᱛᱳ ᱦᱚᱲ ᱞᱮ ᱡᱩᱢᱠᱟᱣ ᱮᱱᱟᱞᱮ, ᱡᱷᱩᱢ ᱮᱱᱟᱞᱮ, ᱱᱤᱛᱚᱜ ᱫᱚ ᱵᱚᱞᱮ ᱵᱩᱛᱷ ᱨᱮ ᱵᱟᱞᱮ ᱫᱚᱦᱚᱭᱟ ᱵᱚᱞᱮ ᱵᱷᱳᱴ᱾ ᱟᱞᱮ ᱫᱚ ᱱᱚᱣᱟ ᱠᱩᱞᱦᱤ ᱠᱚ ᱡᱩᱛ ᱛᱟᱞᱮᱭᱟ, ᱛᱚᱵᱮ ᱵᱷᱳᱴ ᱞᱮ ᱫᱚᱦᱚᱭᱟ᱾ ᱮᱠᱟᱞ, ᱦᱮᱸ, ᱞᱚᱵᱤ, ᱡᱟᱦᱟᱸ ᱞᱮᱠᱟ ᱵᱚᱱ ᱧᱮᱞ ᱵᱟᱯᱤ, ᱱᱩᱠᱩ ᱟᱹᱛᱩ ᱦᱚᱲᱟᱜ ᱡᱟᱦᱟᱸ ᱱᱚᱣᱟ ᱫᱟᱹᱵᱤ ᱠᱟᱱ ᱛᱟᱠᱚᱣᱟ ᱡᱮ ᱱᱳ ᱨᱳᱰ, ᱱᱳ ᱵᱷᱳᱴ, ᱱᱚᱣᱟ ᱠᱟᱛᱷᱟ, ᱱᱚᱣᱟ ᱟᱸᱫᱳᱲ ᱠᱤ ᱥᱛᱷᱟᱱᱤᱭᱚ ᱱᱮᱛᱟ ᱠᱚ ᱴᱷᱮᱱ ᱥᱮᱴᱮᱨ ᱟᱠᱟᱱᱟ? ᱩᱱᱠᱩᱣᱟᱜ ᱪᱮᱫ ᱯᱨᱚᱛᱤᱠᱨᱤᱭᱟ ᱱᱚᱣᱟ ᱤᱫᱤ ᱠᱟᱛᱮ? ᱮᱠᱟᱞ, ᱟᱛᱳ ᱨᱮᱱ ᱦᱚᱲ ᱠᱚᱣᱟᱜ ᱮᱠᱟᱞ ᱜᱮ ᱡᱟᱦᱟᱸ ᱞᱮᱠᱟ ᱠᱚ ᱞᱟᱹᱭ ᱮᱫᱟ ᱡᱮ ᱱᱚᱰᱮ ᱨᱮᱱ ᱡᱟᱦᱟᱸᱭ ᱥᱛᱷᱟᱱᱤᱭᱚ ᱱᱮᱛᱟ ᱢᱮᱱᱟᱜ ᱟᱠᱟᱫ ᱠᱚᱣᱟ, ᱱᱚᱣᱟ ᱥᱛᱷᱟᱱᱤᱭᱚ ᱱᱮᱛᱟ ᱡᱟᱦᱟᱸ ᱠᱚ ᱞᱟᱹᱭ ᱟᱠᱟᱫ ᱠᱚᱣᱟ ᱠᱚ, ᱱᱚᱣᱟ ᱨᱳᱰ ᱵᱟᱝᱠᱷᱟᱱ ᱵᱷᱳᱴ ᱵᱟᱞᱮ ᱮᱢᱟ᱾ ᱛᱚ, ᱱᱚᱣᱟ ᱵᱟᱵᱚᱛ ᱛᱮ ᱵᱟᱲᱟᱭ ᱠᱟᱱᱟ ᱡᱮ ᱱᱚᱰᱮ ᱚᱱᱟ ᱟᱸᱡᱚᱢ ᱠᱟᱛᱮ ᱵᱤᱰᱤᱳ ᱦᱚᱸ ᱱᱚᱰᱮ ᱥᱮᱴᱮᱨ ᱞᱮᱱᱟ᱾ ᱥᱮᱴᱮᱨ ᱠᱟᱛᱮ ᱟᱛᱳ ᱨᱮᱱ ᱦᱚᱲ ᱪᱮᱫ ᱠᱚ ᱞᱟᱹᱭ ᱟᱠᱟᱫ ᱠᱚᱣᱟ, ᱱᱚᱣᱟ ᱵᱟᱵᱚᱛ ᱛᱮᱵᱚᱱ ᱵᱟᱲᱟᱭᱟ ᱱᱩᱠᱩ ᱴᱷᱮᱱ, ᱟᱨ ᱪᱮᱫ ᱠᱚ ᱟᱠᱚᱣᱟᱜ ᱪᱮᱫ ᱞᱟᱹᱭ, ᱪᱮᱫᱟᱜ ᱥᱮ ᱱᱤᱛᱚᱜ ᱵᱷᱳᱴ ᱯᱟᱛᱟ ᱱᱤᱛᱚᱜ ᱪᱟᱞᱟᱜ ᱠᱟᱱᱟ᱾ ᱵᱷᱳᱴ ᱯᱟᱛᱟ ᱚᱠᱛᱚ ᱨᱮ ᱵᱤᱰᱤᱳ ᱦᱮᱡ ᱠᱟᱛᱮ ᱱᱩᱠᱩ ᱢᱮᱛᱟᱜ ᱠᱚᱣᱟ ᱡᱮ ᱟᱯᱮᱭᱟᱜ ᱨᱳᱰ ᱦᱩᱭᱩᱜᱼᱟ᱾ ᱟᱫᱚ ᱤᱧ ᱜᱚᱝᱠᱮᱧ ᱠᱩᱞᱤᱭᱮᱭᱟ ᱡᱮ ᱱᱚᱣᱟ ᱡᱟᱦᱟᱸ ᱠᱚ ᱞᱟᱹᱭ ᱠᱟᱜ ᱠᱚᱣᱟ ᱠᱚ ᱡᱮ ᱨᱳᱰ ᱦᱩᱭᱩᱜᱼᱟ, ᱱᱤᱛ ᱠᱚ ᱞᱟᱹᱭ ᱠᱟᱜ ᱠᱚᱣᱟ, ᱟᱫᱚ ᱪᱮᱫ ᱱᱚᱣᱟ ᱵᱷᱳᱴ ᱦᱩᱭᱩᱜ ᱠᱷᱟᱹᱛᱤᱨ ᱛᱮ ᱱᱚᱣᱟ ᱣᱟᱫᱟ ᱠᱚ ᱮᱢ ᱠᱟᱜ ᱠᱚᱣᱟ ᱥᱮ ᱥᱟᱹᱨᱤ ᱜᱮ ᱠᱟᱹᱢᱤ ᱦᱩᱭ ᱫᱟᱲᱮᱭᱟᱜᱼᱟ? ᱜᱚᱝᱠᱮ, ᱮᱠᱟᱞ ᱱᱚᱣᱟ ᱡᱟᱦᱟᱸ ᱵᱤᱰᱤᱳ ᱦᱮᱡ ᱠᱟᱱ ᱛᱟᱦᱮᱱᱟ, ᱵᱤᱰᱤᱳ ᱦᱮᱡ ᱠᱟᱛᱮ ᱟᱯᱮ ᱞᱟᱹᱭ ᱠᱟᱜ ᱯᱮᱭᱟ ᱠᱚ ᱡᱮ ᱨᱳᱰ ᱦᱩᱭᱩᱜᱼᱟ, ᱡᱮ ᱛᱚ ᱱᱚᱣᱟ ᱵᱟᱵᱚᱛ ᱛᱮ ᱟᱢᱟᱜ ᱪᱮᱫ ᱞᱟᱹᱭ? ᱦᱮᱸ, ᱟᱹᱞᱤᱧ ᱫᱚ ᱱᱚᱣᱟ ᱵᱟᱵᱚᱛ ᱛᱮ ᱱᱤᱭᱟᱹ ᱞᱤᱧ ᱢᱮᱱᱟ ᱡᱮ ᱵᱤᱰᱤᱳᱭ ᱦᱮᱡ ᱮᱱᱟ ᱟᱨ ᱵᱤᱰᱤᱳᱭ ᱢᱮᱱ ᱠᱮᱫᱟ ᱡᱮ ᱱᱚᱣᱟ ᱟᱪᱟᱨ ᱥᱚᱝᱦᱤᱛᱟ ᱨᱮᱫᱚ ᱵᱟᱞᱮ ᱠᱟᱹᱢᱤᱭᱟ, ᱟᱫᱚ ᱚᱱᱟᱛᱮ ᱚᱞ ᱠᱟᱛᱮ ᱞᱤᱠᱷᱤᱛ ᱥᱮᱞᱮᱫ ᱮ ᱮᱢ ᱮᱱᱟ ᱡᱮ ᱱᱚᱣᱟ ᱡᱟᱭᱥᱮ ᱜᱮ ᱛᱟᱵᱚᱜᱼᱟ, ᱟᱭᱥᱮ ᱜᱮ ᱤᱧ ᱦᱮᱡ ᱠᱟᱛᱮ ᱤᱧ ᱱᱟᱯᱟᱭ ᱛᱟᱯᱮᱭᱟ᱾ ᱟᱨ ᱚᱱᱠᱟ ᱟᱥᱵᱟᱥᱚᱱ ᱚᱞ ᱠᱟᱛᱮ ᱮᱢ ᱦᱚᱴᱚ ᱟᱠᱟᱫ ᱞᱮᱭᱟ᱾ ᱚᱱᱟ ᱤᱭᱟᱹᱛᱮ ᱟᱞᱮ ᱱᱤᱭᱟᱹ ᱵᱟᱨ ᱟᱥᱵᱟᱥᱚᱱ ᱞᱮ ᱮᱢ ᱟᱠᱟᱫ ᱞᱮᱛᱮ ᱟᱞᱮ ᱱᱤᱭᱟᱹ ᱵᱟᱨ ᱞᱮ ᱢᱮᱱᱫᱟ, ᱡᱩᱫᱤ ᱯᱨᱚᱠᱷᱚᱸᱰ ᱨᱮᱱ ᱠᱟᱱᱟᱭ, ᱱᱟᱥᱮᱱᱟᱜ ᱩᱱᱤᱭᱟᱜ ᱠᱟᱛᱷᱟ ᱦᱚᱸᱵᱚᱱ ᱟᱸᱡᱚᱢᱟ, ᱟᱹᱰᱤ ᱫᱤᱱ ᱠᱷᱚᱱ ᱵᱚᱱ ᱟᱸᱡᱚᱢ ᱟᱹᱜᱩ ᱠᱮᱫ, ᱟᱨ ᱞᱤᱠᱷᱤᱛ ᱥᱟᱞᱟᱜ ᱞᱮ ᱮᱢ ᱟᱠᱟᱱᱟ, ᱚᱱᱟᱛᱮ ᱩᱱᱤ ᱞᱮ ᱢᱮᱱᱫᱟ, ᱟᱨ ᱯᱟᱥᱮᱡ ᱩᱱᱤ ᱞᱮᱠᱟ ᱫᱚ, ᱱᱮᱛᱟ ᱞᱮᱠᱟ ᱫᱚ ᱵᱟᱭ ᱮᱲᱮ ᱵᱚᱱᱟ᱾ ᱟᱫᱚ ᱟᱞᱮᱭᱟᱜ ᱢᱮᱱ ᱠᱟᱱᱟ, ᱵᱤᱥᱮᱥ ᱩᱱᱤ ᱚᱞ ᱠᱟᱛᱮ ᱮᱢ ᱟᱠᱟᱱᱟ, ᱟᱨ ᱯᱟᱹᱨᱪᱤ ᱦᱚᱸᱭ ᱫᱚᱦᱚ ᱦᱚᱴᱚ ᱠᱟᱫᱟ ᱚᱞ ᱠᱟᱛᱮ ᱨᱤᱥᱤᱵᱷᱤᱝ ᱟᱞᱮ ᱴᱷᱮᱡ, ᱚᱱᱟ ᱵᱤᱥᱣᱟᱥ ᱨᱮ ᱢᱮᱱᱟᱜ ᱞᱮᱭᱟ ᱟᱥᱵᱟᱥᱚᱱ ᱮᱢ ᱠᱟᱛᱮ᱾ ᱩᱱᱤ ᱢᱮᱱ ᱟᱠᱟᱫᱟ ᱡᱮᱭᱥᱮ ᱠᱤ ᱵᱷᱳᱴ ᱦᱩᱭᱩᱜᱼᱟ ᱟᱨ 25 ᱛᱟᱹᱨᱤᱠᱷ ᱟᱞᱮ ᱟᱪᱟᱨ ᱥᱚᱝᱦᱤᱛᱟ ᱪᱟᱵᱟᱜᱼᱟ, ᱟᱨ ᱤᱧ ᱚᱱᱟ 25 ᱛᱟᱹᱨᱤᱠᱷ ᱪᱟᱵᱟ ᱞᱮᱱᱠᱷᱟᱱ ᱮᱠ ᱥᱚᱯᱛᱟ ᱵᱷᱤᱛᱤᱨ ᱨᱮᱜᱮ ᱟᱯᱮ ᱴᱷᱮᱱ ᱦᱤᱡᱩᱜ ᱥᱮᱴᱮᱨ᱾ ᱟᱨ ᱡᱩᱫᱤ ᱵᱷᱳᱴ ᱛᱟᱭᱚᱢ ᱦᱚᱸ ᱡᱩᱫᱤ ᱨᱳᱰ ᱵᱟᱝ ᱵᱮᱱᱟᱣ ᱞᱮᱱᱠᱷᱟᱱ, ᱮᱱᱠᱷᱟᱱ ᱪᱮᱫ ᱪᱤᱠᱟᱹ ᱯᱮ? ᱟᱨ ᱵᱷᱳᱴ ᱦᱩᱭ ᱠᱟᱛᱮ ᱦᱚᱸ ᱨᱳᱰ ᱡᱩᱫᱤ ᱵᱟᱝ ᱵᱮᱱᱟᱣᱟ, ᱱᱚᱣᱟ ᱠᱷᱚᱡ ᱰᱷᱮᱨ ᱟᱨᱦᱚᱸ ᱟᱱᱫᱳᱞᱚᱱ ᱞᱮ ᱨᱟᱠᱟᱵᱟ᱾ ᱟᱨ ᱫᱟᱨᱟᱭ ᱦᱤᱡᱩᱜ ᱠᱟᱱ ᱤᱞᱮᱠᱥᱚᱱ ᱨᱮ ᱚᱱᱟ ᱫᱚ ᱵᱤᱞᱠᱩᱞ ᱟᱞᱮ ᱞᱮ ᱵᱚᱱᱫᱚ ᱩᱛᱟᱹᱨᱟ, ᱟᱨ ᱚᱠᱚᱭᱟᱜ ᱠᱟᱛᱷᱟ ᱦᱚᱸ ᱵᱟᱞᱮ ᱟᱸᱡᱚᱢᱟ᱾ ᱡᱮ ᱯᱨᱚᱥᱟᱥᱚᱱᱮ ᱦᱤᱡᱩᱜ, ᱪᱟᱦᱮ ᱡᱮᱞᱟ ᱨᱮᱱ ᱰᱤᱥᱤ ᱦᱤᱡᱩᱜ, ᱪᱟᱦᱮ ᱮᱥᱯᱤ ᱦᱤᱡᱩᱜ, ᱚᱠᱚᱭᱟᱜ ᱠᱟᱛᱷᱟ ᱦᱚᱸ ᱵᱟᱞᱮ ᱟᱸᱡᱚᱢᱟ᱾ ᱟᱞᱮ ᱢᱚᱱᱮ ᱛᱮᱞᱮ ᱪᱟᱞᱟᱜᱼᱟ, ᱟᱨ ᱟᱞᱮ ᱚᱸᱰᱮ ᱵᱤᱞᱠᱩᱞ ᱟᱞᱮ ᱚᱸᱰᱮ ᱞᱚᱠ ᱩᱛᱟᱹᱨᱟᱞᱮ᱾ ᱮᱠᱟᱞ, ᱠᱩᱱᱟᱹᱢᱤ, ᱡᱟᱦᱟᱸ ᱞᱮᱠᱟᱢ ᱟᱸᱡᱚᱢ ᱠᱮᱫᱟ, ᱱᱩᱠᱩᱣᱟᱜ ᱡᱟᱦᱟᱸ ᱟᱹᱛᱩ ᱦᱚᱲ ᱠᱚᱣᱟᱜ ᱞᱟᱹᱭ, ᱡᱮ ᱟᱠᱚ ᱠᱚ ᱞᱟᱹᱭ ᱠᱟᱜᱼᱟ ᱡᱮ ᱵᱷᱳᱴ ᱵᱟᱝᱞᱮ ᱮᱢᱚᱜᱼᱟ, ᱪᱮᱫᱟᱜ ᱥᱮ ᱨᱳᱰ ᱱᱟᱯᱟᱭ ᱵᱟᱹᱱᱩᱜᱼᱟ, ᱫᱟᱜ ᱡᱟᱹᱯᱩᱫ ᱡᱚᱠᱷᱚᱱ ᱟᱹᱰᱤ ᱜᱮ ᱮᱠᱟᱞ ᱟᱹᱰᱤ ᱮᱴᱠᱮᱴᱚᱬᱮ ᱛᱟᱞᱟᱛᱮ ᱜᱤᱫᱽᱨᱟᱹ ᱦᱚᱸ ᱥᱠᱩᱞ ᱠᱚ ᱠᱩᱞ ᱠᱚᱣᱟ, ᱦᱚᱨ ᱦᱤᱡᱩᱜ ᱥᱮᱱᱚᱜ, ᱤᱧ ᱡᱟᱦᱟᱸ ᱞᱮᱠᱟ ᱤᱧᱟᱹᱜ ᱢᱮᱫ ᱛᱮᱧ ᱧᱮᱞ ᱠᱮᱫᱟ, ᱡᱟᱦᱟᱸ ᱞᱮᱠᱟ 1.5 ᱠᱷᱚᱱ 2 ᱠᱤᱞᱳᱢᱤᱴᱟᱨ ᱢᱮᱱᱟᱜᱼᱟ, ᱱᱚᱝᱠᱟ ᱜᱮ ᱮᱠᱮᱱ ᱦᱟᱥᱟ ᱢᱮᱱᱟᱜᱼᱟ, ᱢᱟᱨᱟᱝ ᱢᱟᱨᱟᱝ ᱥᱚᱰᱚᱜ ᱢᱮᱱᱟᱜᱼᱟ᱾ ᱧᱤᱫᱟᱹ ᱧᱩᱛ ᱡᱩᱫᱤᱢ ᱩᱰᱩᱠ ᱞᱮᱱᱠᱷᱟᱱ, ᱡᱟᱦᱟᱸ ᱞᱮᱠᱟ ᱡᱩᱫᱤ ᱛᱚᱦᱚᱫ ᱮᱢᱟᱱ ᱞᱮᱱᱠᱷᱟᱱ, ᱜᱟᱰᱟ ᱨᱮᱢ ᱧᱩᱨ ᱞᱮᱱᱠᱷᱟᱱ, ᱯᱟᱞᱮ ᱠᱷᱟᱱ ᱚᱲᱟᱜ ᱨᱮᱱ ᱦᱚᱲ ᱵᱟᱝ ᱠᱚ ᱧᱟᱢ ᱢᱮᱭᱟ᱾ ᱱᱚᱝᱠᱟᱱᱟᱜ ᱦᱚᱸ ᱥᱚᱰᱚᱜ ᱧᱮᱞ ᱟᱠᱟᱱᱟ ᱟᱹᱰᱤ ᱞᱟᱹᱴᱩ ᱞᱟᱹᱴᱩ᱾ ᱢᱮᱱᱠᱷᱟᱱ ᱱᱚᱣᱟ ᱠᱩᱞᱦᱤ ᱨᱮᱭᱟᱜ ᱱᱚᱝᱠᱟ ᱡᱟᱦᱟᱸ ᱫᱚᱥᱟ ᱢᱮᱱᱟᱜ ᱟᱠᱟᱫᱟ, ᱱᱚᱣᱟ ᱪᱮᱛᱟᱱ ᱨᱮ ᱮᱠᱟᱞ ᱥᱚᱨᱠᱟᱨᱟᱜ ᱢᱮᱫ ᱞᱩᱛᱩᱨ ᱧᱮᱞ ᱞᱟᱹᱠᱛᱤ ᱠᱟᱱ ᱜᱮᱭᱟ᱾ ᱠᱩᱱᱟᱹᱢᱤ᱾ ᱟᱹᱰᱤ ᱟᱹᱰᱤ ᱟᱭᱢᱟ ᱥᱟᱨᱦᱟᱣ ᱵᱟᱯᱤ᱾ ᱟᱵᱚ ᱱᱤᱛᱚᱜ ᱡᱟᱦᱟᱸ ᱪᱤᱛᱟᱹᱨ ᱵᱚᱱ ᱧᱮᱞ ᱧᱟᱢᱮᱜᱼᱟ, ᱱᱚᱣᱟ ᱪᱤᱛᱟᱹᱨ ᱦᱩᱭᱩᱜ ᱠᱟᱱᱟ ᱵᱳᱨᱤᱭᱳ ᱵᱞᱚᱠ ᱨᱮᱭᱟᱜ ᱯᱩᱣᱟᱞ ᱯᱚᱧᱪᱟᱭᱮᱛ ᱨᱮᱱᱟᱜ ᱯᱩᱣᱟᱞ ᱟᱹᱛᱩ ᱨᱮ᱾ ᱱᱚᱰᱮᱱᱟᱜ ᱦᱟᱞᱚᱛ ᱟᱹᱰᱤ ᱟᱭᱢᱟ ᱫᱤᱱ ᱠᱷᱚᱱ ᱜᱮ ᱱᱚᱝᱠᱟ ᱵᱟᱹᱲᱤᱡ ᱜᱮᱭᱟ᱾ ᱫᱟᱜ ᱡᱟᱹᱯᱩᱫ ᱫᱤᱱ ᱢᱟ ᱦᱩᱭ ᱜᱮ, ᱫᱟᱜ ᱡᱟᱹᱯᱩᱫ ᱫᱤᱱ ᱯᱟᱨᱚᱢ ᱠᱟᱛᱮ ᱨᱮᱦᱚᱸ ᱚᱸᱰᱮᱱᱟᱜ ᱰᱟᱦᱟᱨ ᱨᱮᱱᱟᱜ ᱦᱟᱞᱚᱛ ᱟᱹᱰᱤ ᱜᱮ ᱵᱟᱹᱲᱤᱡ ᱜᱮᱭᱟ, ᱡᱟᱦᱟᱸ ᱠᱷᱟᱹᱛᱤᱨ ᱟᱹᱰᱤ ᱜᱮ ᱮᱴᱠᱮᱴᱚᱬᱮ ᱨᱮ ᱚᱱᱟ ᱟᱹᱛᱩ ᱨᱮᱱ ᱦᱚᱲ ᱠᱚ᱾ ᱟᱵᱚ ᱧᱮᱞᱮᱜᱼᱟ ᱵᱚᱱ, ᱜᱚᱱᱴᱷᱮ ᱥᱚᱢᱟᱱ ᱞᱚᱥᱚᱫ ᱛᱮ ᱦᱚᱲ ᱠᱚᱠᱚ ᱪᱟᱞᱟᱣ ᱦᱤᱡᱩᱜ ᱠᱟᱱᱟ᱾ ᱥᱟᱵᱷᱟᱵᱤᱠ ᱜᱮ ᱦᱟᱥᱯᱟᱛᱟᱞ, ᱥᱠᱩᱞ ᱥᱮ ᱟᱨᱦᱚᱸ ᱮᱴᱟᱜ ᱵᱟᱡᱟᱨ ᱜᱷᱟᱴ ᱪᱟᱞᱟᱜ ᱨᱮ ᱩᱱᱠᱩ ᱟᱹᱰᱤ ᱜᱮᱠᱚ ᱮᱴᱠᱮᱴᱚᱬᱮᱜ ᱠᱟᱱᱟ᱾ ᱟᱨ ᱚᱱᱟ ᱠᱷᱟᱹᱛᱤᱨ ᱛᱮᱜᱮ ᱚᱱᱟ ᱴᱚᱴᱷᱟ ᱨᱮᱱ ᱦᱚᱲ ᱠᱚ ᱱᱤᱭᱟᱹ ᱫᱷᱟᱣ no road no vote slogan ᱠᱚ ᱮᱢ ᱮᱫᱟ᱾ ᱩᱱᱠᱩᱣᱟᱜ ᱞᱟᱹᱭ, ᱨᱳᱰ ᱵᱟᱝ ᱦᱩᱭ ᱞᱮᱱᱠᱷᱟᱱ ᱩᱱᱠᱩ ᱵᱷᱳᱴ ᱵᱟᱝ ᱠᱚ ᱮᱢᱟ᱾ ᱟᱨ ᱩᱱᱠᱩᱣᱟᱜ ᱱᱚᱣᱟ ᱥᱞᱳᱜᱟᱱ ᱥᱮ ᱱᱚᱣᱟ ᱫᱟᱹᱵᱤ ᱟᱸᱡᱚᱢ ᱛᱟᱭᱚᱢ ᱚᱸᱰᱮ ᱨᱮᱱ ᱥᱛᱷᱟᱱᱤᱭᱚ ᱵᱤᱰᱤᱳ ᱚᱸᱰᱮ ᱥᱮᱴᱮᱨ ᱞᱮᱱ ᱛᱟᱦᱮᱱᱮ ᱟᱨ ᱩᱱᱠᱩ ᱞᱤᱠᱷᱤᱛᱚ ᱠᱟᱛᱷᱟᱭ ᱮᱢᱟ ᱟᱠᱟᱫ ᱠᱚᱣᱟ ᱡᱮ ᱵᱷᱳᱴ ᱨᱮᱱᱟᱜ ᱚᱨᱡᱚ ᱡᱟᱦᱟᱸ ᱛᱤᱱ ᱜᱮ ᱩᱰᱩᱠᱚᱜᱼᱟ ᱟᱨ ᱚᱱᱟ ᱛᱟᱭᱚᱢ ᱜᱮ ᱢᱤᱫ ᱦᱟᱯᱛᱟ ᱵᱷᱤᱛᱨᱤ ᱨᱮ ᱚᱸᱰᱮᱱᱟᱜ ᱰᱟᱦᱟᱨ ᱠᱟᱹᱢᱤ ᱦᱚᱨᱟ ᱮᱛᱚᱦᱚᱵᱚᱜᱼᱟ᱾ ᱟᱨ ᱚᱱᱟ ᱛᱟᱭᱚᱢ ᱦᱚᱸ ᱡᱩᱫᱤ ᱰᱟᱦᱟᱨ ᱵᱟᱝ ᱵᱮᱱᱟᱜᱼᱟ, ᱛᱚᱵᱮ ᱠᱷᱟᱱ ᱚᱸᱰᱮ ᱨᱮᱱ ᱦᱚᱲ ᱠᱚᱣᱟᱜ ᱞᱟᱹᱭ, ᱤᱱᱟᱹ ᱛᱟᱭᱚᱢ ᱟᱨᱦᱚᱸ ᱡᱟᱦᱟᱸ ᱵᱷᱳᱴ ᱫᱟᱨᱟᱭ ᱠᱟᱱ ᱦᱤᱡᱩᱜᱼᱟ, ᱚᱱᱟ ᱵᱷᱳᱴ ᱩᱱᱠᱩ ᱵᱚᱭᱠᱚᱴ ᱟᱠᱚ ᱟᱨ ᱩᱱ ᱚᱠᱛᱚ ᱫᱚ ᱚᱠᱚᱭᱟᱜ ᱠᱟᱛᱷᱟ ᱦᱚᱸ ᱵᱟᱝ ᱠᱚ ᱟᱸᱡᱚᱢᱟ, ᱥᱟᱶᱛᱮ ᱟᱨᱦᱚᱸ ᱢᱟᱨᱟᱝ ᱦᱩᱞᱥᱟᱹᱭ ᱠᱚ ᱥᱟᱯᱲᱟᱣᱟ ᱢᱮᱱᱛᱮ ᱜᱮ ᱩᱱᱠᱩᱣᱟᱜ ᱞᱟᱹᱭ᱾